ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ᱾ ᱛᱚ ᱛᱮᱦᱮᱧ ᱫᱚ ᱟᱨᱦᱚᱸ ᱵᱚᱱ ᱥᱮᱴᱮᱨᱮᱱᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱚᱡᱚᱫᱤᱭᱟᱹ ᱵᱩᱨᱩ ᱪᱮᱛᱟᱱ ᱨᱮ᱾ ᱛᱚ ᱛᱮᱦᱮᱧ ᱫᱚ ᱟᱨ ᱢᱤᱫ ᱡᱟᱭᱜᱟ ᱨᱮ ᱢᱮᱱᱟᱭᱟ, ᱡᱟᱦᱟᱸ ᱫᱟᱬᱟᱱ ᱠᱟᱱᱟᱭ ᱵᱩᱨᱩ ᱪᱮᱛᱟᱱ ᱨᱮᱱᱟᱜ ᱟᱭᱢᱟ ᱜᱟᱱ ᱴᱚᱞᱟ ᱨᱮ, ᱟᱭᱢᱟ ᱜᱟᱱ ᱴᱚᱴᱷᱟ ᱨᱮ, ᱟᱨ ᱡᱟᱦᱟᱸ ᱞᱮᱠᱟ ᱥᱟᱶᱛᱟ ᱮᱵᱷᱮᱱ ᱛᱟᱞᱟᱛᱮ ᱥᱮ ᱡᱟᱦᱟᱸ ᱛᱤᱱᱟᱹᱜ ᱮ ᱟᱸᱡᱚᱢ ᱦᱚᱪᱚ ᱟᱠᱟᱫ ᱵᱚᱱᱟ, ᱱᱚᱣᱟ ᱚᱡᱚᱫᱤᱭᱟᱹ ᱵᱩᱨᱩ ᱪᱮᱛᱟᱱ ᱫᱚ ᱟᱹᱰᱤ ᱢᱟᱨᱟᱝ ᱮᱨᱤᱭᱟ ᱠᱟᱱᱟ, ᱟᱹᱰᱤ ᱢᱟᱨᱟᱝ ᱡᱟᱭᱜᱟ ᱠᱟᱱᱟ, ᱢᱚᱬᱮ ᱜᱚᱴᱮᱡ ᱵᱞᱚᱠ ᱮ ᱫᱚᱠᱷᱚᱞ ᱟᱠᱟᱫᱼᱟ ᱱᱚᱣᱟ ᱵᱩᱨᱩ᱾ ᱟᱨ ᱱᱚᱣᱟ ᱢᱚᱬᱮ ᱜᱚᱴᱮᱡ ᱵᱞᱚᱠ ᱨᱮ ᱡᱟᱦᱟᱸ ᱵᱚᱱ ᱧᱮᱞ ᱟᱠᱟᱫᱼᱟ ᱡᱮ 84ᱴᱤ ᱥᱮ 85ᱴᱤ ᱟᱹᱛᱩ ᱢᱮᱱᱟᱜᱼᱟ, ᱟᱨ ᱡᱟᱦᱟᱸ ᱥᱚᱱᱛᱳᱥ ᱥᱚᱨᱮᱱ ᱜᱚᱢᱠᱮᱭᱟᱜ ᱡᱟᱦᱟᱸ ᱥᱴᱮᱴᱢᱮᱱᱴ ᱵᱚᱱ ᱧᱮᱞ ᱠᱮᱜᱼᱟ, ᱱᱚᱣᱟ ᱨᱮᱦᱚᱸᱭ ᱢᱮᱱᱮᱫᱼᱟ ᱡᱮ ᱵᱟᱝᱢᱟ 30-31ᱴᱤ ᱱᱚᱝᱠᱟᱱᱟᱜ ᱤᱛᱩᱱ ᱟᱥᱲᱟ ᱪᱟᱞᱟᱜ ᱠᱟᱱᱟ᱾ ᱢᱮᱱᱠᱷᱟᱱ ᱚᱱᱟ ᱠᱚ ᱯᱟᱸᱡᱟ ᱞᱟᱹᱜᱤᱫ ᱜᱮ, ᱚᱱᱟ ᱠᱚ ᱛᱚᱞᱟᱥ ᱞᱟᱹᱜᱤᱫ ᱜᱮ ᱥᱟᱶᱛᱟ ᱮᱵᱷᱮᱱ ᱟᱨᱦᱚᱸᱭ ᱥᱮᱴᱮᱨ ᱟᱠᱟᱱ ᱛᱟᱵᱚᱱᱟ᱾ ᱟᱨ ᱛᱮᱦᱮᱧ ᱵᱚᱱ ᱧᱮᱞ ᱧᱟᱢ ᱟᱠᱟᱫᱼᱟ ᱟᱨ ᱢᱤᱫᱴᱮᱱ ᱚᱱᱠᱟᱱᱟᱜ ᱤᱛᱩᱱ ᱟᱥᱲᱟ᱾ ᱛᱚ ᱫᱮᱞᱟ ᱵᱚᱱ ᱤᱛᱩᱱ ᱟᱥᱲᱟ ᱨᱮ ᱡᱚᱛᱷᱟᱨᱤᱛᱤ ᱵᱷᱟᱵᱮ ᱟᱠᱚᱣᱟᱜ ᱠᱟᱹᱢᱤ ᱠᱚ ᱠᱟᱹᱢᱤ ᱠᱟᱱᱟ ᱟᱨ ᱱᱤᱛᱚᱜ ᱟᱵᱚ ᱵᱚᱱ ᱢᱚᱰᱷᱟᱜ ᱠᱟᱱᱟ ᱚᱱᱟ ᱤᱛᱩᱱ ᱟᱥᱲᱟ ᱥᱮᱱ᱾ ᱛᱚ ᱠᱮᱢᱮᱨᱟ ᱯᱟᱨᱥᱮᱱ ᱠᱟᱱᱛᱚ ᱜᱚᱢᱠᱮ ᱛᱷᱚᱲᱟᱧ ᱢᱮᱛᱟᱭᱟ ᱠᱮᱢᱮᱨᱟ ᱢᱩᱵᱷᱤᱝ ᱞᱟᱹᱜᱤᱫ᱾ ᱫᱤᱫᱤ ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱳᱭ᱾ ᱟᱪᱪᱷᱟ, ᱱᱚᱣᱟ ᱫᱚ ᱥᱠᱩᱞ ᱠᱟᱱ ᱛᱟᱵᱮᱱᱟ? ᱦᱮᱸ, ᱱᱚᱣᱟ ᱫᱚ ᱥᱠᱩᱞ ᱠᱟᱱ ᱜᱮᱭᱟ᱾ ᱵᱩᱨᱩ ᱪᱮᱛᱟᱱ ᱫᱚ ᱥᱩᱫᱷᱩ ᱢᱟᱞᱚᱛᱤ ᱢᱩᱨᱢᱩᱣᱟᱜ ᱡᱮᱞᱮᱧ ᱥᱮᱨᱮᱧ ᱢᱚᱛᱚ ᱨᱮᱫᱚ ᱥᱠᱩᱞ ᱫᱚ ᱵᱟᱝ ᱠᱟᱱᱟ, ᱟᱨᱦᱚᱸ ᱟᱹᱰᱤ ᱜᱟᱱ ᱜᱮ ᱥᱠᱩᱞ ᱢᱮᱱᱟᱜᱼᱟ᱾ ᱛᱚ ᱥᱟᱱᱟᱢ ᱫᱤᱥᱚᱢ ᱦᱚᱲ ᱠᱚ, ᱥᱟᱶᱛᱟ ᱮᱵᱷᱮᱱᱟᱜ ᱢᱩᱞ ᱡᱚᱥ ᱟᱨ ᱴᱟᱨᱜᱮᱴ ᱫᱚ ᱱᱚᱣᱟ ᱠᱟᱱ ᱜᱮᱭᱟ, ᱵᱩᱨᱩ ᱫᱤᱥᱚᱢ ᱨᱮ ᱟᱹᱰᱤ ᱜᱟᱱ ᱜᱮ ᱨᱮᱸᱜᱮᱡ ᱱᱟᱪᱟᱨ, ᱱᱤᱫᱷᱟᱹᱱ ᱱᱟᱪᱟᱨ ᱦᱚᱲ ᱢᱮᱱᱟᱜ ᱠᱚᱣᱟ᱾ ᱡᱚᱛᱚ ᱦᱚᱲ ᱜᱮ ᱱᱩᱠᱩ ᱵᱤᱨ ᱜᱟᱡᱟᱲ ᱠᱷᱚᱱ ᱱᱤᱛᱚᱜ ᱵᱟᱹᱭ ᱵᱟᱹᱭ ᱛᱮᱠᱚ ᱩᱰᱩᱠᱚᱜ ᱠᱟᱱᱟ, ᱢᱟᱨᱥᱟᱞ ᱵᱟᱹᱛᱤ ᱥᱮᱱ ᱠᱚ ᱞᱟᱦᱟᱜ ᱠᱟᱱ ᱛᱟᱵᱚᱱᱟ᱾ ᱟᱵᱚ ᱠᱚᱵᱚᱱ ᱜᱚᱲᱚ ᱟᱠᱚ ᱠᱷᱟᱱ ᱟᱨᱚ ᱜᱮ ᱵᱮᱥᱚᱜᱼᱟ᱾ ᱚᱱᱟ ᱠᱟᱨᱚᱱ ᱛᱮ ᱥᱟᱶᱛᱟ ᱮᱵᱷᱮᱱᱮ ᱢᱮᱢᱮᱱ ᱠᱟᱱᱟ, ᱡᱮᱞᱮᱧ ᱥᱮᱨᱮᱧ ᱟᱛᱳ ᱨᱮ ᱡᱟᱦᱟᱸ ᱞᱮᱠᱟ ᱵᱚᱱ ᱧᱮᱞ ᱟᱠᱟᱫᱼᱟ, ᱥᱠᱩᱞ ᱢᱮᱱᱟᱜᱼᱟ, ᱡᱟᱦᱟᱸ ᱫᱚ ᱢᱟᱞᱚᱛᱤ ᱫᱤᱫᱤᱭᱟᱜ, ᱢᱮᱱᱠᱷᱟᱱ ᱵᱩᱨᱩ ᱪᱮᱛᱟᱱ ᱨᱮ ᱟᱨᱚ ᱟᱹᱰᱤ ᱜᱟᱱ ᱥᱠᱩᱞ ᱢᱮᱱᱟᱜᱼᱟ᱾ ᱚᱱᱟ ᱢᱩᱫᱽᱨᱮ ᱛᱤᱦᱤᱧ ᱟᱨ ᱢᱤᱫ ᱥᱠᱩᱞ ᱵᱚᱱ ᱧᱟᱢ ᱟᱠᱟᱫᱼᱟ᱾ ᱱᱚᱰᱮ ᱡᱚᱛᱷᱟᱨᱤᱛᱤ ᱵᱷᱟᱵᱮ ᱟᱠᱚᱣᱟᱜ ᱥᱴᱟᱰᱤ ᱠᱚ ᱥᱴᱟᱨᱴ ᱟᱠᱟᱫᱼᱟ᱾ ᱢᱮᱱᱠᱷᱟᱱ ᱥᱟᱶᱛᱟ ᱮᱵᱷᱮᱱᱟᱜ ᱩᱫᱽᱫᱮᱥᱥᱚ ᱫᱚ ᱱᱚᱣᱟ ᱠᱟᱱ ᱛᱟᱭ ᱜᱮᱭᱟ, ᱥᱩᱫᱷᱩ ᱡᱮᱞᱮᱧ ᱥᱮᱨᱮᱧ ᱢᱚᱛᱚ ᱨᱮᱱᱟᱜ ᱥᱠᱩᱞ ᱫᱚ ᱵᱟᱝ, ᱥᱟᱱᱟᱢ ᱥᱠᱩᱞ ᱨᱮᱜᱮ ᱱᱚᱝᱠᱟᱱᱟᱜ ᱯᱚᱴᱷᱚᱱ ᱯᱟᱴᱷᱚᱱ ᱪᱟᱹᱞᱩ ᱫᱟᱲᱮᱭᱟᱜ ᱢᱟ, ᱟᱵᱚ ᱥᱟᱱᱛᱟᱲ ᱠᱷᱮᱨᱣᱟᱞ ᱨᱮᱱ ᱥᱮ ᱟᱵᱚ ᱴᱨᱟᱭᱵᱮᱞ ᱨᱮᱱ ᱜᱤᱫᱽᱨᱟᱹ ᱠᱚᱠᱚ ᱦᱟᱨᱟ ᱵᱩᱨᱩ ᱫᱟᱲᱮᱭᱟᱜ ᱢᱟ᱾ ᱟᱜᱟᱢᱤ ᱯᱨᱚᱡᱚᱱᱢᱚ ᱜᱮ ᱱᱩᱠᱩ ᱜᱮ ᱟᱵᱚᱨᱮᱱ ᱵᱷᱚᱵᱤᱥᱥᱚᱛ ᱠᱟᱱᱟ ᱠᱚ᱾ ᱚᱱᱟ ᱞᱮᱠᱟᱛᱮ ᱥᱟᱱᱟᱢ ᱥᱠᱩᱞ ᱜᱮ ᱥᱚᱢᱟᱱ ᱵᱷᱟᱵᱮ ᱵᱚᱱ ᱱᱚᱡᱚᱨᱟᱜ ᱢᱟ ᱟᱨ ᱥᱚᱢᱟᱱ ᱵᱷᱟᱵᱮ ᱵᱚᱱ ᱜᱚᱲᱚᱜ ᱢᱟ᱾ ᱪᱮᱫᱟᱜ ᱢᱤᱫᱴᱮᱱ ᱵᱚᱱ ᱰᱷᱮᱨᱟ, ᱢᱤᱫᱴᱮᱱ ᱵᱚᱱ ᱠᱚᱢᱟ? ᱠᱟᱨᱚᱱ ᱡᱚᱛᱚ ᱦᱚᱲ ᱜᱮ ᱱᱩᱠᱩ ᱠᱟᱹᱢᱤ ᱠᱟᱱᱟ ᱠᱚ, ᱥᱟᱶᱛᱟ ᱨᱮᱱ ᱜᱤᱫᱽᱨᱟᱹ ᱠᱚ ᱯᱟᱲᱦᱟᱣᱮᱫ ᱠᱚᱣᱟ᱾ ᱟᱪᱪᱷᱟ, ᱛᱚᱵᱮ ᱫᱮᱞᱟ ᱠᱟᱹᱴᱤᱡ, ᱱᱩᱭ ᱫᱤᱫᱤ ᱱᱚᱰᱮ ᱢᱮᱱᱟᱭ ᱜᱮᱭᱟ, ᱱᱩᱭᱟᱜ ᱠᱟᱛᱷᱟ ᱵᱚᱱ ᱟᱸᱡᱚᱢ ᱛᱟᱭᱟ᱾ ᱟᱨ ᱟᱹᱰᱤ ᱢᱟᱨᱟᱝ ᱢᱤᱫ ᱵᱤᱥᱚᱭ ᱠᱟᱱᱟ ᱱᱚᱰᱮ ᱦᱟᱸᱜ, ᱡᱟᱦᱟᱸᱭ ᱵᱚᱱ ᱧᱮᱞᱮᱫᱼᱟ ᱡᱮᱞᱮᱧ ᱥᱮᱨᱮᱧ ᱨᱮ ᱢᱤᱫ ᱜᱤᱫᱽᱨᱟᱹ ᱦᱮᱵᱮ ᱠᱟᱛᱮᱫ ᱢᱟᱞᱚᱛᱤ ᱫᱤᱫᱤᱭᱟᱜ ᱠᱟᱛᱷᱟ ᱡᱟᱦᱟᱸ ᱵᱚᱱ ᱧᱮᱞᱮᱫ ᱛᱟᱭᱟ, ᱱᱚᱰᱮ ᱦᱚᱸ ᱢᱤᱫ ᱮᱠᱫᱚᱢ ᱩᱱᱤ ᱠᱷᱚᱱ ᱦᱚᱸ ᱟᱨᱚ ᱵᱟᱞᱮ ᱵᱮᱠᱮᱨ ᱵᱮᱠᱮᱨ ᱢᱤᱫ ᱮᱠᱫᱚᱢ ᱡᱟᱹᱞᱤ ᱜᱤᱫᱽᱨᱟᱹ ᱢᱮᱱᱟᱭᱟ᱾ ᱠᱮᱢᱮᱨᱟ ᱯᱟᱨᱥᱮᱱ ᱛᱷᱚᱲᱟ ᱡᱩᱢ ᱠᱟᱛᱮ ᱛᱷᱚᱲᱟ ᱦᱤᱡᱩᱜ ᱤᱧ ᱢᱮᱛᱟᱭᱟ᱾ ᱱᱚᱰᱮ ᱵᱚᱱ ᱧᱮᱞᱮ ᱠᱟᱱᱟ, ᱱᱚᱰᱮ ᱦᱟᱸᱜ ᱫᱤᱫᱤ ᱨᱮᱱ ᱱᱩᱭ ᱜᱤᱫᱽᱨᱟᱹ ᱢᱮᱱᱟᱭᱟ᱾ ᱢᱮᱱᱠᱷᱟᱱ ᱱᱚᱣᱟ ᱢᱩᱦᱩᱨᱛᱚ ᱨᱮ, ᱟᱪᱪᱷᱟ ᱫᱤᱫᱤ, ᱢᱮᱱᱫᱟᱹᱧ ᱱᱩᱭ ᱵᱟᱹᱵᱩ ᱥᱮ ᱵᱤᱴᱤ ᱠᱟᱱᱟᱭ? ᱢᱟᱹᱭ ᱠᱟᱱᱟᱭ, ᱢᱟᱹᱭ ᱠᱟᱱᱟᱭ᱾ ᱦᱮᱸ, ᱵᱤᱴᱤ᱾ ᱧᱮᱞᱮ ᱠᱟᱱᱟ ᱵᱚᱱ, ᱱᱤᱛᱚᱜ ᱦᱟᱸᱜ ᱱᱩᱭ ᱵᱤᱴᱤ ᱦᱚᱵᱚᱨ ᱟᱠᱟᱫᱮᱭᱟ, ᱛᱤᱱᱟᱹᱜ ᱜᱟᱱ ᱵᱚᱭᱚᱥ ᱛᱟᱭ? ᱱᱩᱭ ᱫᱚ 1 ᱪᱟᱸᱫᱚ 17 ᱫᱤᱱ ᱦᱩᱭᱩᱜ ᱠᱟᱱᱟ ᱛᱮᱦᱮᱧ᱾ 1 ᱪᱟᱸᱫᱚ 17 ᱫᱤᱱ᱾ ᱮᱱᱛᱮ ᱨᱮᱦᱚᱸ ᱮᱰᱩᱠᱮᱥᱚᱱ ᱨᱮᱱᱟᱜ ᱡᱟᱦᱟᱸ ᱨᱮᱦᱮᱫ ᱠᱟᱱᱟ, ᱵᱟᱲᱟᱭᱟᱵᱚᱱ ᱜᱩᱨᱩ ᱜᱚᱢᱠᱮᱭ ᱢᱮᱱ ᱟᱠᱟᱫᱼᱟ ᱡᱮ ᱚᱞ ᱜᱮ ᱵᱟᱨᱟᱦᱤ ᱠᱟᱱᱟ, ᱚᱞ ᱜᱮ ᱟᱵᱚᱭ ᱛᱚᱞ ᱫᱚᱦᱚ ᱵᱚᱱᱟ᱾ ᱢᱮᱱᱠᱷᱟᱱ ᱚᱱᱟ ᱚᱞ, ᱚᱱᱟ ᱵᱟᱨᱟᱦᱤ ᱟᱞᱚ ᱛᱚᱯᱟᱜᱚᱜ ᱢᱟ, ᱟᱞᱚ ᱪᱷᱤᱸᱰᱟᱹᱜ ᱢᱟ, ᱚᱱᱟ ᱠᱷᱟᱹᱛᱤᱨ ᱵᱟᱞᱮ ᱵᱟᱠᱮᱨ ᱵᱟᱠᱮᱨ ᱜᱤᱫᱽᱨᱟᱹ ᱦᱮᱵᱮ ᱠᱟᱛᱮᱫ ᱦᱚᱸ ᱱᱤᱛᱚᱜ ᱦᱚᱸᱭ ᱫᱩᱲᱩᱵ ᱟᱠᱟᱱᱟ, ᱠᱚᱞᱮ ᱵᱟᱞᱮ ᱜᱤᱫᱽᱨᱟᱹ ᱦᱮᱵᱮ ᱠᱟᱛᱮᱫ ᱱᱩᱠᱩ ᱜᱤᱫᱽᱨᱟᱹᱭ ᱯᱟᱲᱦᱟᱣᱮᱫ ᱠᱚᱣᱟ᱾ ᱛᱤᱱ ᱢᱟᱨᱟᱝ ᱚᱱᱛᱚᱨ ᱡᱟᱯᱟᱜ ᱠᱷᱚᱡ ᱟᱠᱚᱣᱟᱜ ᱢᱚᱱᱮ ᱥᱟᱨᱥᱟᱜ ᱠᱟᱱᱟ ᱚᱞᱚᱜ ᱯᱟᱲᱦᱟᱣ ᱞᱟᱦᱟᱜ ᱞᱟᱹᱜᱤᱫ ᱛᱮ᱾ ᱱᱚᱝᱠᱟᱱ ᱠᱚᱫᱚ ᱥᱟᱹᱨᱤᱜᱮ ᱜᱚᱜᱚ ᱞᱮᱠᱟᱱ, ᱥᱟᱶᱛᱟ ᱟᱭᱳ ᱞᱮᱠᱟᱱ, ᱡᱟᱦᱮᱨ ᱟᱭᱳ ᱞᱮᱠᱟᱱ ᱢᱟᱹᱱ ᱦᱚᱸᱵᱚᱱ ᱮᱢ ᱫᱟᱲᱮᱭᱟᱠᱚᱣᱟ᱾ ᱱᱩᱠᱩ ᱜᱮᱠᱚ ᱢᱮᱛᱟ ᱠᱚᱣᱟ ᱥᱟᱶᱛᱟ ᱟᱭᱳ, ᱥᱟᱶᱛᱟ ᱜᱚᱜᱚ ᱫᱚ᱾ ᱧᱮᱞ ᱥᱟᱸᱜᱮᱫ ᱠᱚᱣᱟ ᱵᱚᱱ, ᱱᱩᱠᱩ ᱠᱚᱜᱮ ᱟᱵᱚ ᱠᱚ ᱴᱩᱰᱟᱹᱝ ᱨᱟᱠᱟᱵ ᱛᱟᱵᱚᱱᱟ ᱟᱨ ᱠᱚ ᱤᱫᱤᱭ ᱛᱟᱵᱚᱱᱟ ᱞᱟᱦᱟ ᱥᱮᱱ ᱥᱟᱶᱛᱟ ᱨᱮᱱᱟᱜ ᱰᱷᱚᱸᱜᱟ ᱫᱚ᱾ ᱛᱚ ᱠᱟᱹᱴᱤᱡ ᱵᱚᱱ ᱨᱚᱯᱚᱲᱟ ᱱᱩᱭ ᱫᱤᱫᱤ ᱥᱟᱞᱟᱜ᱾ ᱟᱪᱪᱷᱟ ᱫᱤᱫᱤ, ᱦᱚᱸᱜᱼᱚᱭ ᱡᱟᱦᱟᱸ ᱥᱠᱩᱞ ᱠᱚᱢ ᱵᱮᱱᱟᱣ ᱟᱠᱟᱫᱼᱟ ᱥᱮ ᱱᱚᱣᱟ ᱥᱠᱩᱞ ᱠᱚᱵᱮᱱ ᱵᱮᱱᱟᱣ ᱟᱠᱟᱫᱼᱟ, ᱛᱤᱥ ᱠᱷᱚᱡ ᱱᱚᱣᱟ ᱫᱚ ᱵᱮᱱᱟᱣ ᱟᱠᱟᱱᱟ? ᱥᱠᱩᱞ ᱫᱚ ᱵᱮᱱᱟᱣ ᱟᱠᱟᱱᱟ 2020 ᱥᱟᱞ ᱠᱷᱚᱱ᱾ ᱛᱟᱨᱯᱚᱨᱮ ᱱᱚᱰᱮ ᱫᱚᱞᱤᱧ ᱨᱟᱠᱟᱵ ᱟᱠᱟᱫᱟ ᱵᱟᱢᱱᱤ ᱤᱭᱟᱹ ᱨᱮᱫᱚ, ᱵᱟᱢᱱᱤ ᱨᱮᱫᱚᱞᱤᱧ ᱨᱟᱠᱟᱵ ᱟᱠᱟᱫᱟ ᱪᱟᱞᱟᱣᱮᱱ ᱥᱮᱨᱢᱟ᱾ ᱟᱪᱪᱷᱟ, ᱟᱪᱪᱷᱟ᱾ ᱦᱮᱸ᱾ ᱟᱪᱪᱷᱟ, ᱱᱚᱣᱟ ᱥᱠᱩᱞ ᱵᱮᱱᱟᱣ ᱨᱮ ᱡᱟᱦᱟᱸ ᱛᱤᱱᱟᱹᱜ ᱜᱚᱲᱚ ᱜᱚᱯᱚᱲᱚ ᱯᱚᱭᱥᱟ ᱯᱟᱹᱛᱤ ᱠᱚᱫᱚ ᱚᱠᱟ ᱨᱮᱵᱮᱱ ᱧᱟᱢ ᱠᱮᱫᱟ? ᱱᱚᱣᱟ ᱥᱠᱩᱞ ᱵᱮᱱᱟᱣ ᱨᱮ ᱜᱚᱲᱚ ᱜᱚᱯᱚᱲᱚ ᱫᱚ ᱳᱭ ᱜᱟᱨᱡᱮᱱ ᱥᱮᱫ ᱠᱷᱚᱡ ᱜᱮ ᱡᱟᱦᱟᱸ ᱛᱤᱱᱟᱹᱜ ᱪᱟᱸᱫᱚ ᱨᱮᱠᱚ ᱮᱢᱚᱜ, ᱤᱱᱟᱹᱜᱮ, ᱟᱨ ᱩᱱᱠᱩᱣᱟᱜ ᱜᱚᱲᱚ ᱛᱮᱜᱮ ᱚᱱᱟ ᱫᱚ ᱠᱟᱹᱢᱤ, ᱩᱱᱠᱩ ᱜᱮᱞᱤᱧ ᱠᱟᱹᱢᱤ ᱦᱚᱪᱚ ᱟᱠᱟᱫ ᱠᱚᱣᱟ, ᱜᱟᱨᱡᱮᱱ ᱠᱚᱜᱮ᱾ ᱟᱪᱪᱷᱟ, ᱟᱪᱪᱷᱟ᱾ ᱟᱫᱚ ᱜᱟᱨᱡᱮᱱ ᱠᱚᱫᱚ ᱪᱮᱫ ᱞᱮᱠᱟ ᱜᱚᱲᱚ, ᱯᱚᱭᱥᱟ ᱯᱟᱹᱛᱤ ᱛᱮ ᱥᱮ ᱠᱟᱹᱢᱤ ᱠᱚᱛᱮ ᱦᱚᱸᱠᱚ ᱜᱚᱲᱚᱜ ᱜᱮᱭᱟ? ᱯᱚᱭᱥᱟ ᱯᱟᱹᱛᱤ ᱫᱚ ᱚᱱᱮ ᱢᱟᱥᱮ ᱨᱮᱠᱚ ᱮᱢᱚᱜ ᱜᱤᱫᱽᱨᱟᱹ ᱯᱤᱪᱷᱩ, ᱟᱨ ᱟᱠᱚ ᱜᱮᱠᱚ ᱠᱟᱹᱢᱤ ᱜᱚᱲᱚ ᱟᱠᱟᱱᱟ᱾ ᱛᱤᱱᱟᱹᱜ ᱠᱟᱛᱮᱫ ᱯᱚᱭᱥᱟ ᱠᱚ ᱮᱢᱚᱜᱼᱟ? ᱯᱚᱭᱥᱟ ᱫᱚ 50 ᱴᱟᱠᱟ ᱠᱟᱛᱮᱫ᱾ 50 ᱴᱟᱠᱟ ᱠᱟᱛᱮᱫ, ᱢᱟᱱᱮ ᱡᱩᱫᱤ ᱵᱚᱱ ᱢᱮᱱᱠᱷᱟᱱ ᱱᱚᱣᱟ ᱚᱵᱚᱥᱛᱟ ᱨᱮ ᱡᱟᱦᱟᱸ ᱞᱮᱠᱟ ᱫᱤᱫᱤ ᱢᱮᱱᱟᱭᱟ, 50 ᱴᱟᱠᱟ ᱞᱟᱹᱜᱤᱫ ᱱᱚᱣᱟ ᱡᱟᱭᱜᱟ ᱨᱮ ᱦᱮᱡ ᱟᱠᱟᱱᱟ, ᱯᱚᱭᱥᱟ ᱫᱚ ᱢᱟᱨᱟᱝ ᱡᱤᱱᱤᱥ ᱫᱚ ᱵᱟᱝ ᱠᱟᱱᱟ᱾ ᱢᱮᱱᱠᱷᱟᱱ ᱦᱚᱸᱜᱼᱚᱭ ᱡᱮ ᱱᱚᱰᱮ ᱫᱩᱲᱩᱵ ᱫᱟᱲᱮ ᱠᱟᱣᱫᱟ, ᱱᱚᱣᱟ ᱜᱮ ᱟᱹᱰᱤ ᱢᱟᱨᱟᱝ ᱱᱳᱴ ᱟᱣᱩᱴ ᱯᱚᱭᱮᱱᱴ ᱠᱟᱱᱟ᱾ ᱫᱤᱥᱚᱢ ᱦᱚᱲ ᱠᱚ ᱟᱵᱚᱣᱟᱜ ᱵᱮᱸᱡᱟᱜ ᱢᱮᱫ ᱵᱚᱱ ᱥᱟᱯᱷᱟᱭ ᱢᱟ, ᱵᱮᱸᱡᱟᱜ ᱢᱮᱫ ᱵᱚᱱ ᱯᱷᱟᱨᱪᱟᱭ ᱢᱟ᱾ ᱱᱚᱝᱠᱟᱱ ᱫᱤᱫᱤ ᱛᱟᱠᱚ ᱥᱮ ᱱᱚᱝᱠᱟᱱ ᱜᱚᱜᱚ ᱛᱟᱠᱚ ᱫᱚ ᱥᱟᱶᱛᱟ ᱞᱟᱹᱜᱤᱫ ᱛᱤᱱᱟᱹᱜ ᱜᱮ ᱫᱚᱨᱠᱟᱨ ᱠᱟᱱ ᱛᱟᱵᱚᱱᱟ᱾ ᱟᱪᱪᱷᱟ, ᱱᱚᱣᱟ ᱫᱚ 2020 ᱠᱷᱚᱱᱟᱜ ᱵᱮᱱ ᱥᱴᱟᱨᱴ ᱟᱠᱟᱫᱼᱟ? ᱦᱮᱸ, 2020 ᱠᱷᱚᱡ ᱜᱮᱞᱤᱧ ᱥᱴᱟᱨᱴ ᱟᱠᱟᱫᱟ ᱱᱚᱣᱟ ᱫᱚ᱾ ᱟᱪᱪᱷᱟ, ᱱᱚᱣᱟ ᱥᱠᱩᱞ ᱵᱮᱱᱟᱣ ᱨᱮ ᱥᱮ ᱱᱚᱣᱟ ᱯᱟᱲᱦᱟᱣ ᱞᱟᱹᱜᱤᱫ ᱱᱚᱜᱼᱚᱭ ᱡᱟᱦᱟᱸ ᱵᱮᱱ ᱫᱷᱩᱨᱟᱹᱣ ᱟᱠᱟᱱ, ᱱᱚᱣᱟ ᱫᱚ ᱚᱠᱚᱭᱟᱜ ᱵᱚᱦᱚᱜ ᱨᱮ ᱦᱮᱡ ᱮᱱᱟ? ᱪᱮᱠᱟᱛᱮ ᱱᱚᱣᱟ ᱠᱟᱹᱢᱤ ᱵᱮᱱ ᱥᱴᱟᱨᱴ ᱠᱮᱫᱟ? ᱱᱚᱣᱟ ᱫᱚ ᱟᱹᱞᱤᱧ ᱵᱟᱱᱟ ᱦᱚᱲᱟᱜ ᱛᱮᱜᱮ, ᱤᱧ ᱨᱮᱱ ᱦᱚᱲ ᱟᱨ ᱤᱧ ᱛᱮᱜᱮᱞᱤᱧ ᱥᱴᱟᱨᱴ ᱟᱠᱟᱫᱟ᱾ ᱟᱪᱪᱷᱟ, ᱟᱪᱪᱷᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱧᱮᱞ ᱥᱟᱸᱜᱮᱭᱮᱜᱼᱟ, ᱱᱚᱝᱠᱟᱱᱟᱜ ᱯᱚᱨᱤᱥᱛᱷᱤᱛᱤ ᱠᱟᱱᱟ ᱱᱚᱰᱮ, ᱡᱟᱦᱟᱸ ᱜᱤᱫᱽᱨᱟᱹ ᱠᱚᱵᱚᱱ ᱧᱮᱞᱮᱫ ᱠᱚᱣᱟ᱾ ᱟᱪᱪᱷᱟ ᱫᱤᱫᱤ, ᱛᱮᱦᱮᱧ ᱫᱚ ᱦᱟᱸᱜ ᱛᱷᱚᱲᱟ ᱠᱚᱢ ᱫᱷᱟᱨᱟ ᱜᱤᱫᱽᱨᱟᱹ ᱠᱚ ᱧᱮᱞᱚᱜ ᱠᱟᱱᱟ ᱡᱟᱦᱟᱸ ᱞᱮᱠᱟ, ᱢᱮᱱᱠᱷᱟᱱ ᱱᱚᱰᱮ ᱠᱤ ᱟᱨᱚ ᱥᱟᱸᱜᱮ ᱜᱤᱫᱽᱨᱟᱹ ᱢᱮᱱᱟᱜ ᱠᱚᱣᱟ? ᱦᱮᱸ, ᱱᱚᱰᱮ ᱫᱚ ᱜᱤᱫᱽᱨᱟᱹ ᱦᱮᱱᱟᱜ ᱠᱚᱣᱟ 65 ᱡᱚᱱ᱾ ᱛᱚ ᱛᱮᱦᱮᱧ ᱫᱚ ᱵᱟᱠᱚ ᱦᱮᱡ ᱟᱠᱟᱱᱟ, ᱩᱱᱠᱩ ᱫᱚ ᱛᱮᱦᱮᱧ ᱫᱚ ᱚᱱᱟ ᱯᱚᱨᱚᱵᱽ ᱡᱟᱞᱟᱛᱮ ᱵᱟᱠᱚ ᱦᱮᱡ ᱟᱠᱟᱱᱟ᱾ ᱦᱳᱭ᱾ ᱟᱪᱪᱷᱟ ᱫᱤᱫᱤ, ᱱᱚᱰᱮ ᱠᱟᱹᱴᱤᱡ ᱤᱧ ᱠᱩᱞᱤ ᱢᱮᱭᱟ, ᱟᱹᱰᱤ ᱜᱟᱱ ᱦᱚᱲ ᱠᱚ ᱢᱮᱱᱟ ᱦᱟᱸᱜ ᱵᱟᱝᱢᱟ ᱥᱟᱶᱛᱟ ᱮᱵᱷᱮᱱ ᱦᱚᱸ ᱡᱤᱞᱤᱧ ᱥᱮᱨᱮᱧ ᱨᱮ ᱡᱟᱦᱟᱸ ᱧᱮᱞᱚᱜ ᱠᱟᱱᱟ, ᱚᱱᱠᱟ ᱜᱮ ᱥᱮᱢ ᱜᱤᱫᱽᱨᱟᱹᱭ ᱦᱮᱵᱮ ᱟᱠᱟᱫᱮᱭᱟ, ᱯᱟᱥᱮᱫ ᱥᱠᱨᱤᱯᱴᱮᱰ ᱠᱚᱱᱴᱮᱱᱴ ᱠᱟᱱ ᱛᱟᱭ, ᱢᱟᱱᱮ ᱵᱮᱱᱟᱣ ᱦᱚᱪᱚ ᱟᱠᱟᱫ ᱠᱚ᱾ ᱟᱵᱚ ᱵᱷᱤᱛᱨᱤ ᱨᱮ ᱞᱟᱦᱟ ᱛᱮᱵᱚᱱ ᱧᱟᱯᱟᱢ ᱟᱠᱟᱱᱟ ᱥᱮ ᱞᱟᱹᱭ ᱞᱟᱹᱯᱟᱹᱭ ᱡᱚᱱ ᱟᱠᱟᱱᱟ ᱵᱚᱱ? ᱵᱟᱝ ᱜᱮ, ᱤᱧ ᱦᱚᱸ ᱵᱟᱹᱧ ᱩᱨᱩᱢ ᱞᱮᱫ ᱵᱮᱱᱟ ᱥᱮ ᱟᱹᱞᱤᱧ ᱦᱚᱸ ᱵᱟᱹᱞᱤᱧ ᱧᱮᱞ ᱠᱟᱜ ᱯᱮᱭᱟ, ᱵᱟᱹᱞᱤᱧ ᱩᱨᱩᱢ ᱠᱟᱜ ᱯᱮᱭᱟ᱾ ᱳᱭ ᱤᱭᱟᱹ ᱠᱚᱨᱮ ᱜᱮ ᱧᱮᱞ ᱵᱟᱲᱟ, ᱤᱭᱩᱴᱩᱵᱽ ᱠᱚᱨᱮ ᱥᱮ ᱯᱷᱮᱥᱵᱩᱠ ᱠᱚᱨᱮ, ᱚᱱᱟ ᱠᱚᱨᱮ ᱜᱮ ᱧᱮᱞ ᱵᱟᱲᱟ ᱦᱩᱭ ᱠᱟᱱᱟ᱾ ᱛᱚ ᱱᱚᱝᱠᱟ ᱥᱟᱢᱱᱟ ᱥᱟᱢᱱᱤ ᱧᱟᱯᱟᱢ ᱫᱚ ᱵᱟᱝ ᱦᱩᱭ ᱠᱟᱱᱟ᱾ ᱱᱚᱜᱼᱚᱭ ᱛᱮᱦᱮᱧ ᱜᱮ ᱥᱟᱢᱱᱟ ᱥᱟᱢᱱᱤ ᱧᱟᱯᱟᱢ ᱫᱚ ᱦᱩᱭᱩᱜ ᱠᱟᱱᱟ᱾ ᱦᱳᱭ, ᱢᱟᱱᱮ ᱥᱟᱶᱛᱟ ᱮᱵᱷᱮᱱᱮ ᱞᱟᱹᱭ ᱠᱮᱫ ᱜᱮᱭᱟ, ᱡᱟᱦᱟᱸ ᱵᱩᱨᱩᱭ ᱵᱷᱤᱡᱤᱴᱮᱜᱼᱟ, ᱵᱩᱨᱩᱭ ᱫᱟᱬᱟᱭᱮᱜᱼᱟ, ᱟᱯᱮ ᱠᱚ ᱥᱟᱹᱨᱤᱭᱟᱜ ᱵᱟᱲᱟᱭ ᱦᱚᱪᱚ ᱯᱮ ᱞᱟᱹᱜᱤᱫ, ᱟᱨ ᱥᱟᱱᱟᱢ ᱦᱚᱲ ᱵᱚᱱ ᱜᱚᱲᱚ ᱟᱠᱚ ᱢᱟ᱾ ᱟᱫᱚ ᱦᱚᱸᱜᱼᱚ ᱱᱚᱝᱠᱟ ᱫᱟᱬᱟ ᱫᱟᱬᱟ ᱛᱮᱜᱮ ᱛᱮᱦᱮᱧ ᱨᱟᱥᱛᱟ ᱫᱷᱟᱨᱮ ᱨᱮ ᱱᱚᱝᱠᱟᱱ ᱥᱠᱩᱞ ᱟᱹᱰᱤ ᱜᱟᱱ ᱢᱮᱱᱟᱜᱼᱟ, ᱟᱨ ᱱᱚᱝᱠᱟ ᱞᱮᱠᱟ ᱛᱮᱜᱮ ᱛᱮᱦᱮᱧ ᱱᱩᱭ ᱫᱤᱫᱤ ᱵᱚᱱ ᱧᱟᱢ ᱠᱮᱫᱮᱭᱟ᱾ ᱛᱚ ᱫᱤᱫᱤ, ᱠᱟᱹᱴᱤᱡ ᱱᱚᱰᱮᱧ ᱠᱩᱞᱤ ᱢᱮᱭᱟ, ᱦᱚᱸᱜᱼᱚᱭ ᱡᱟᱦᱟᱸ ᱥᱠᱩᱞ ᱜᱚᱲᱚ ᱜᱚᱯᱚᱲᱚ ᱨᱮ ᱟᱹᱛᱩ ᱦᱚᱲ ᱢᱟ ᱢᱮᱱᱟᱜ ᱠᱚᱜᱮ, ᱟᱹᱛᱩ ᱦᱚᱲ ᱜᱮᱠᱚ ᱵᱮᱱᱟᱣᱮᱫᱼᱟ, ᱢᱮᱱᱠᱷᱟᱱ ᱱᱚᱣᱟ ᱨᱮᱠᱤ ᱡᱟᱦᱟᱸᱭ ᱜᱟᱛᱮ ᱜᱟᱶᱛᱟ ᱥᱚᱝᱜᱚᱴᱷᱚᱱ, NGO ᱠᱚ, ᱱᱚᱣᱟ ᱠᱚ ᱛᱤᱱᱟᱹᱜ ᱜᱟᱱ ᱠᱚ ᱜᱚᱲᱚ ᱟᱠᱟᱱᱟ ᱥᱮ ᱵᱟᱠᱚ ᱜᱚᱲᱚᱜ ᱠᱟᱱᱟ? ᱵᱟᱠᱚ ᱜᱚᱲᱚ ᱟᱠᱟᱱᱟ, ᱱᱚᱣᱟ ᱫᱚ ᱟᱞᱮ ᱛᱮᱜᱮᱞᱮ ᱵᱮᱱᱟᱣ ᱟᱠᱟᱫᱟ᱾ ᱮᱠᱟᱞ ᱵᱟᱝ ᱠᱚ ᱜᱚᱲᱚ ᱟᱠᱟᱱᱟ ᱵᱮᱱᱟᱣ ᱜᱷᱟᱹᱲᱤᱡ ᱫᱚ, ᱟᱨ ᱟᱹᱣᱨᱤ ᱠᱚ ᱜᱚᱲᱚᱜᱼᱟ᱾ ᱧᱮᱞᱮᱫᱼᱟ ᱵᱚᱱ, ᱡᱩᱫᱤᱭᱳ ᱡᱤᱞᱤᱧ ᱥᱮᱨᱮᱧ ᱨᱮᱫᱚ ᱦᱟᱰᱟᱜ ᱦᱩᱰᱟᱹᱜ ᱮ ᱞᱟᱹᱭ ᱟᱠᱟᱫ ᱜᱮᱭᱟ ᱡᱮ ᱦᱟᱹᱱᱤ ᱱᱩᱭ ᱠᱚ ᱜᱚᱲᱚᱜ ᱠᱟᱱ ᱜᱮᱭᱟ, ᱢᱮᱱᱠᱷᱟᱱ ᱟᱹᱠᱤᱱᱟᱜ ᱫᱟᱲᱮ ᱛᱮ ᱛᱚᱱ ᱢᱚᱱ ᱫᱷᱚᱱ ᱛᱮ ᱟᱹᱠᱤᱱ ᱠᱤᱱ ᱠᱟᱹᱢᱤ ᱠᱟᱱᱟ ᱟᱨ ᱠᱤᱱ ᱜᱚᱲᱚᱜ ᱠᱟᱱᱟ, ᱟᱨ ᱟᱹᱛᱩ ᱦᱚᱲ ᱱᱚᱣᱟ ᱨᱮᱠᱚ ᱥᱟᱯᱳᱨᱴᱮᱫ ᱠᱤᱱᱟᱹ, ᱡᱟᱛᱮ ᱱᱚᱝᱠᱟ ᱨᱮᱸᱜᱮᱡ ᱱᱟᱪᱟᱨ ᱜᱤᱫᱽᱨᱟᱹ ᱟᱞᱚ ᱠᱚ ᱛᱟᱦᱮᱱ ᱢᱟ ᱟᱸᱫᱷᱟ ᱨᱮ, ᱟᱞᱚ ᱠᱚ ᱛᱟᱦᱮᱱ ᱢᱟ ᱧᱩᱛᱟᱹᱛ ᱨᱮ, ᱟᱞᱚ ᱠᱚ ᱛᱟᱦᱮᱱ ᱢᱟ ᱪᱷᱟᱸᱫᱟ ᱨᱮ᱾ ᱟᱪᱪᱷᱟ, ᱱᱚᱰᱮ ᱦᱟᱸᱜ ᱟᱨ ᱢᱤᱫ ᱥᱠᱩᱞ ᱱᱚᱰᱮ ᱛᱟᱭᱚᱢ ᱥᱮᱫ ᱧᱮᱧᱟᱢᱚᱜ ᱠᱟᱱᱟ, ᱥᱮ ᱪᱮᱫ ᱚᱲᱟᱜ ᱠᱟᱱᱟ? ᱱᱚᱣᱟ ᱚᱲᱟᱜ ᱫᱚ ᱪᱮᱫ ᱚᱲᱟᱜ ᱠᱟᱱᱟ? ᱱᱚᱣᱟ ᱚᱲᱟᱜ ᱫᱚ ᱟᱹᱞᱤᱧᱟᱜ ᱚᱲᱟᱜ ᱠᱟᱱ ᱜᱮᱭᱟ᱾ ᱟᱪᱪᱷᱟ᱾ ᱱᱚᱣᱟ ᱫᱚ ᱟᱹᱞᱤᱧ ᱛᱮᱜᱮᱞᱤᱧ ᱵᱮᱱᱟᱣ ᱠᱟᱫᱟ ᱱᱚᱣᱟ ᱚᱲᱟᱜ ᱫᱚ᱾ ᱠᱳᱱᱳ ᱜᱚᱲᱚ ᱚᱠᱟ ᱥᱮᱱ ᱠᱷᱚᱱ ᱦᱚᱸ ᱵᱟᱝ᱾ ᱚᱲᱟᱜ ᱠᱷᱚᱡ ᱜᱮ ᱡᱟ ᱢᱮᱨᱚᱢ ᱠᱚ, ᱥᱤᱢ ᱠᱚ ᱥᱮ ᱥᱩᱠᱨᱤ ᱠᱚ, ᱮᱢᱟᱱ ᱠᱤᱪᱷᱩ ᱠᱚᱛᱮ ᱪᱟᱥᱵᱟᱥ ᱤᱭᱟᱹ ᱠᱚ ᱦᱩᱭ, ᱴᱟᱠᱟ ᱯᱚᱭᱥᱟ ᱡᱚᱜᱟᱲ ᱠᱟᱛᱮ ᱟᱹᱞᱤᱧ ᱛᱮᱜᱮᱞᱤᱧ ᱵᱮᱱᱟᱣ ᱠᱟᱫᱟ ᱱᱚᱣᱟ᱾ ᱟᱪᱪᱷᱟ, ᱱᱚᱣᱟ ᱫᱚ ᱥᱠᱩᱞ ᱧᱩᱛᱩᱢ ᱛᱮᱜᱮ ᱵᱮᱱ ᱵᱮᱱᱟᱣ ᱟᱠᱟᱫᱼᱟ? ᱦᱮᱸ, ᱥᱠᱩᱞ ᱦᱚᱸ, ᱛᱟᱨᱯᱚᱨᱮ ᱢᱮᱱᱫᱟᱞᱤᱧ ᱛᱟᱦᱮᱸ ᱦᱚᱸ ᱦᱩᱭᱩᱜᱼᱟ᱾ ᱟᱨ ᱥᱠᱩᱞ ᱦᱚᱸ ᱦᱩᱭᱩᱜᱼᱟ, ᱚᱱᱟ ᱦᱚᱛᱮᱡ ᱛᱮ᱾ ᱢᱟᱱᱮ ᱵᱚᱱ ᱵᱩᱡᱮᱜᱼᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮᱢ ᱧᱮᱞᱟ᱾ ᱚᱱᱟ ᱠᱷᱟᱹᱛᱤᱨ ᱚᱲᱟᱜ ᱦᱚᱸ ᱦᱩᱭᱩᱜ ᱢᱟ ᱟᱨ ᱥᱠᱩᱞ ᱦᱚᱸ ᱦᱩᱭᱩᱜ ᱢᱟ᱾ ᱛᱤᱱᱟᱹᱜ ᱜᱟᱱ ᱚᱱᱛᱚᱨ ᱡᱟᱯᱟᱜ ᱠᱷᱚᱡ ᱚᱞᱚᱜ ᱯᱟᱲᱦᱟᱣ ᱰᱟᱦᱟᱨ ᱛᱮ ᱞᱟᱦᱟᱜ ᱞᱟᱹᱜᱤᱫ ᱟᱠᱚᱣᱟᱜ ᱥᱤᱠᱷᱱᱟᱹᱛ ᱵᱟᱹᱛᱤ ᱡᱩᱞ ᱥᱟᱱᱟᱭᱮᱫ ᱠᱚᱣᱟ᱾ ᱟᱨ ᱱᱚᱣᱟ ᱨᱮ ᱪᱮᱫᱟᱜ ᱵᱟᱝᱢᱟ ᱟᱵᱚ ᱠᱮᱨᱟᱥᱤᱱ ᱵᱚᱱ ᱫᱩᱞᱟᱜᱼᱟ, ᱡᱟᱛᱮ ᱟᱨᱚ ᱰᱤᱜᱽ ᱰᱤᱜᱽ ᱡᱩᱞᱩᱜ ᱢᱟ᱾ ᱟᱪᱪᱷᱟ ᱫᱤᱫᱤ, ᱦᱚᱸᱜᱼᱚᱭ ᱡᱟᱦᱟᱸ ᱫᱤᱥᱚᱢ ᱦᱚᱲ ᱠᱚ, ᱟᱹᱰᱤ ᱜᱟᱱ ᱦᱚᱲ ᱠᱚ ᱧᱮᱞᱮᱫ ᱯᱮᱭᱟ ᱵᱩᱨᱩ ᱫᱤᱥᱚᱢ ᱨᱮᱱᱟᱜ ᱱᱚᱣᱟ ᱠᱚ ᱜᱷᱚᱴᱚᱱᱟ ᱤᱫᱤ ᱠᱟᱛᱮᱫ, ᱪᱮᱫ ᱞᱮᱠᱟᱱ ᱜᱚᱲᱚ ᱵᱮᱱ ᱠᱷᱚᱡᱚᱜᱼᱟ ᱫᱤᱥᱚᱢ ᱦᱚᱲ ᱴᱷᱮᱡ? ᱠᱟᱨᱚᱱ ᱟᱞᱮᱭᱟᱜ ᱢᱮᱱ ᱫᱚ ᱱᱚᱣᱟ ᱠᱟᱱᱟ, ᱥᱩᱫᱷᱩ ᱡᱤᱞᱤᱧ ᱥᱮᱨᱮᱧ ᱢᱟᱞᱚᱛᱤ ᱫᱤᱫᱤ ᱜᱚᱲᱚᱣᱟᱭ ᱠᱷᱟᱱ ᱫᱚ ᱵᱟᱝ ᱦᱩᱭᱩᱜᱼᱟ᱾ ᱠᱟᱨᱚᱱ ᱱᱚᱝᱠᱟ ᱡᱟᱦᱟᱸ ᱛᱤᱱᱟᱹᱜ ᱠᱚ ᱠᱟᱹᱢᱤ ᱠᱟᱱᱟ, ᱡᱚᱛᱚ ᱦᱚᱲ ᱜᱮ ᱥᱚᱢᱟᱱ ᱠᱷᱟᱴᱟᱣ ᱨᱮᱱᱟᱜ, ᱥᱚᱢᱟᱱ ᱠᱟᱹᱢᱤ ᱨᱮᱱᱟᱜ ᱢᱟᱹᱱ ᱠᱚ ᱧᱟᱢ ᱢᱟ ᱟᱨ ᱥᱚᱢᱟᱱ ᱠᱟᱹᱢᱤ ᱨᱮᱱᱟᱜ ᱚᱨᱡᱚ ᱠᱚ ᱧᱟᱢ ᱢᱟ᱾ ᱚᱱᱟ ᱞᱟᱹᱜᱤᱫ ᱟᱯᱮ ᱠᱚᱦᱚᱸ ᱫᱤᱥᱚᱢ ᱦᱚᱲᱟᱜ ᱜᱚᱲᱚ ᱡᱟᱛᱮ ᱛᱟᱦᱮᱱ ᱢᱟ, ᱱᱚᱣᱟ ᱜᱮ ᱥᱟᱶᱛᱟ ᱮᱵᱷᱮᱱ ᱦᱚᱸᱭ ᱟᱥᱚᱜᱼᱟ ᱟᱨ ᱟᱞᱮ ᱠᱚᱦᱚᱸ ᱞᱮ ᱜᱚᱲᱚᱜᱼᱟ᱾ ᱪᱮᱫ ᱞᱮᱠᱟᱱ ᱜᱚᱲᱚ ᱵᱮᱱ ᱧᱟᱢ ᱞᱮᱠᱷᱟᱱ ᱵᱮᱥᱚᱜᱼᱟ? ᱜᱚᱲᱚ ᱫᱚ ᱱᱚᱣᱟ, ᱢᱟᱱᱮ, ᱞᱟᱦᱟ ᱥᱮᱫ ᱥᱮᱱ ᱫᱟᱲᱮᱭᱟᱜ ᱞᱮᱠᱷᱟᱱ ᱵᱷᱟᱹᱞᱤ ᱠᱚᱜᱼᱟ, ᱟᱨ ᱞᱟᱦᱟ ᱥᱮᱫ ᱪᱟᱞᱟᱜ ᱞᱟᱹᱜᱤᱫ ᱜᱚᱲᱚ ᱞᱮᱱ ᱠᱷᱟᱡ ᱠᱚ ᱟᱹᱰᱤ ᱱᱟᱯᱟᱭ ᱠᱚᱜᱼᱟ᱾ ᱟᱪᱪᱷᱟ᱾ ᱚᱱᱟᱜᱮ᱾ ᱛᱚ ᱴᱷᱤᱠ ᱜᱮᱭᱟ, ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱱᱚᱝᱠᱟᱱᱟᱜ ᱯᱚᱨᱤᱥᱛᱷᱤᱛᱤ ᱠᱟᱱᱟ᱾ ᱛᱚ ᱛᱷᱚᱲᱟ ᱱᱩᱠᱩ ᱥᱴᱩᱰᱮᱱᱴ ᱥᱟᱞᱟᱜ ᱠᱟᱹᱴᱤᱡ ᱵᱚᱱ ᱢᱤᱴᱟᱯᱟ᱾ ᱟᱪᱪᱷᱟ ᱵᱟᱹᱵᱩ, ᱛᱳᱢᱟᱨ ᱱᱟᱢᱴᱟ ᱠᱤ? ᱨᱚᱜᱷᱩᱱᱟᱛᱷ ᱥᱤᱝ ᱢᱩᱲᱟ᱾ ᱨᱚᱜᱷᱩᱱᱟᱛᱷ ᱥᱤᱝ ᱢᱩᱲᱟ᱾ ᱵᱟᱹᱵᱩ, ᱛᱳᱢᱟᱨ ᱱᱟᱢ? ᱨᱚᱢᱮᱥ ᱥᱤᱝ ᱢᱩᱲᱟ᱾ ᱨᱚᱢᱮᱥ ᱥᱤᱝ ᱢᱩᱲᱟ᱾ ᱵᱟᱹᱵᱩ, ᱛᱳᱢᱟᱨ ᱱᱟᱢ? ᱵᱤᱨᱮᱱ ᱥᱤᱝ ᱢᱩᱲᱟ᱾ ᱛᱳᱢᱟᱨ ᱱᱟᱢ? ᱟᱞᱚᱢᱚᱱᱤ ᱥᱤᱝ ᱢᱩᱲᱟ᱾ ᱟᱞᱚᱢᱚᱱᱤ ᱥᱤᱝ ᱢᱩᱲᱟ᱾ ᱧᱮᱞᱮᱜᱼᱟ ᱵᱚᱱ, ᱵᱩᱨᱩ ᱫᱤᱥᱚᱢ ᱨᱮᱫᱚ ᱚᱠᱚᱭ ᱠᱚ ᱛᱟᱦᱮᱸ ᱠᱟᱱᱟ? ᱥᱮᱫᱟᱭ ᱡᱟᱦᱟᱸᱭ ᱫᱚ ᱴᱨᱟᱭᱵᱮᱞ ᱠᱚ, ᱡᱟᱦᱟᱸᱭ ᱟᱹᱫᱤᱵᱟᱹᱥᱤ ᱠᱚ, ᱡᱟᱦᱟᱸᱭ ᱫᱚ ᱵᱤᱨ ᱵᱩᱨᱩ ᱢᱟᱜ ᱠᱟᱛᱮ ᱠᱚ ᱚᱲᱟᱜ ᱞᱮᱜᱼᱟ᱾ ᱟᱨ ᱱᱚᱰᱮ ᱫᱚ ᱥᱟᱱᱛᱟᱲ ᱟᱨ ᱟᱹᱫᱤᱵᱟᱹᱥᱤ ᱢᱮᱥᱟ ᱠᱟᱛᱮᱫ ᱢᱮᱱᱟᱜ ᱠᱚᱣᱟ᱾ ᱥᱟᱱᱛᱟᱲ ᱥᱟᱶᱛᱮ ᱡᱟᱦᱟᱸᱭ ᱟᱨᱚ ᱢᱮᱱᱟᱜ ᱠᱚᱣᱟ, ᱢᱩᱱᱰᱟ, ᱳᱨᱟᱝ, ᱦᱳ, ᱵᱷᱩᱢᱤᱡ ᱡᱟᱦᱟᱸᱭ ᱠᱚ ᱛᱟᱦᱮᱱ ᱛᱟᱵᱚᱱᱟ᱾ ᱡᱟᱦᱟᱸ ᱞᱮᱠᱟ ᱟᱵᱚ ᱵᱚᱱ ᱧᱮᱞᱟ ᱮᱰᱩᱠᱮᱥᱚᱱ ᱥᱤᱥᱴᱮᱢ ᱨᱮᱫᱚ, ᱡᱮᱢᱚᱱ ᱵᱟᱝᱞᱟ ᱢᱤᱰᱤᱭᱟᱢ ᱨᱮᱦᱚᱸ ᱥᱟᱱᱛᱟᱲ ᱵᱚᱱ ᱯᱟᱲᱦᱟᱣ ᱫᱟᱲᱮᱭᱟᱜ ᱠᱟᱱᱟ, ᱵᱟᱝᱞᱟ ᱥᱮ ᱥᱟᱱᱛᱟᱲ ᱦᱚᱸ ᱤᱝᱞᱤᱥ ᱢᱤᱰᱤᱭᱟᱢ ᱨᱮᱵᱚᱱ ᱪᱟᱞᱟᱣ ᱫᱟᱲᱮᱭᱟᱜ ᱠᱟᱱᱟ, ᱱᱚᱝᱠᱟ ᱜᱮ ᱢᱮᱥᱟ ᱠᱟᱛᱮᱫ ᱠᱚ ᱯᱟᱲᱦᱟᱜ ᱠᱟᱱᱟ᱾ ᱱᱚᱰᱮ ᱠᱤᱱᱛᱩ ᱮᱰᱩᱠᱮᱥᱚᱱ ᱨᱮᱱᱟᱜ ᱠᱳᱱᱳ ᱰᱤᱵᱷᱟᱭᱰᱮᱰ ᱵᱟᱹᱱᱩᱜᱼᱟ᱾ ᱚᱱᱟ ᱠᱷᱟᱹᱛᱤᱨ ᱴᱨᱟᱭᱵᱮᱞ ᱠᱚ ᱡᱟᱛᱮ ᱠᱚ ᱦᱟᱨᱟ ᱵᱩᱨᱩᱜ ᱢᱟ, ᱴᱨᱟᱭᱵᱮᱞ ᱠᱚ ᱡᱟᱛᱮ ᱠᱚ ᱢᱟᱲᱟᱝ ᱥᱮᱫ ᱠᱚ ᱪᱟᱞᱟᱜ ᱢᱟ, ᱱᱚᱣᱟ ᱞᱟᱹᱜᱤᱫ ᱱᱩᱠᱩᱣᱟᱜ ᱠᱩᱠᱢᱩ᱾ ᱟᱪᱪᱷᱟ ᱫᱤᱫᱤ, ᱱᱚᱰᱮ ᱦᱟᱸᱜ ᱥᱟᱱᱛᱟᱲ ᱜᱤᱫᱽᱨᱟᱹ ᱦᱚᱸᱠᱚ ᱦᱤᱡᱩᱜ ᱜᱮᱭᱟ? ᱥᱟᱱᱛᱟᱲ ᱜᱤᱫᱽᱨᱟᱹ ᱫᱚ ᱩᱱᱟᱹᱜ ᱫᱚ ᱵᱟᱝ ᱠᱚ ᱦᱤᱡᱩᱜ ᱜᱮᱭᱟ, ᱛᱚ ᱢᱩᱸᱰᱟᱹ ᱜᱮ, ᱱᱩᱠᱩ ᱜᱮ ᱥᱟᱸᱜᱮ ᱫᱚᱠᱚ ᱦᱤᱡᱩᱜᱼᱟ᱾ ᱟᱪᱪᱷᱟ᱾ ᱛᱚ ᱧᱮᱞᱮᱜᱼᱟ ᱵᱚᱱ, ᱟᱭᱢᱟ ᱜᱟᱱ ᱡᱟᱭᱜᱟ ᱨᱮ ᱱᱚᱝᱠᱟᱱᱟᱜ ᱢᱮᱱᱟᱜᱼᱟ᱾ ᱟᱪᱪᱷᱟ, ᱵᱟᱹᱵᱩ, ᱛᱳᱢᱟᱨ ᱱᱟᱢᱴᱟ ᱠᱤ ᱵᱚᱞᱞᱮ? চিরঞ্জিত সিং মুড়া। চিরঞ্জিত সিং মুড়া। আচ্ছা, এখানে পড়তে ভালো লাগছে? হুম। কি কি সাবজেক্ট পড়াচ্ছে? কি কি বিষয় পড়াচ্ছে? বাংলা, ইংরেজি। আচ্ছা, সান্তালি বলতে জানো? না। বলতে জানো না? আর শিখতে ইচ্ছে করে? সাঁওতালি ভাষা শিখতে ইচ্ছে করে? আচ্ছা, শিখতে ইচ্ছে করে? ᱟᱪᱪᱷᱟ, ᱛᱚ ᱟᱸᱡᱚᱢ ᱥᱟᱸᱜᱮᱭᱮᱫᱼᱟ ᱵᱚᱱ ᱡᱮ ᱥᱟᱱᱛᱟᱲ ᱟᱲᱟᱝ ᱦᱚᱸ ᱥᱮᱬᱟ ᱥᱟᱱᱟ ᱠᱚᱣᱟ᱾ ᱛᱚ ᱫᱤᱫᱤ ᱱᱚᱰᱮ ᱵᱚᱱ ᱠᱩᱞᱤᱭᱮᱭᱟ, ᱡᱮᱦᱮᱛᱩ ᱟᱡ ᱱᱤᱡᱮ ᱥᱟᱱᱛᱟᱲ ᱠᱟᱱᱟᱭ᱾ ᱟᱪᱪᱷᱟ ᱫᱤᱫᱤ, ᱢᱟᱥᱮ ᱱᱚᱰᱮ ᱵᱟᱝᱞᱟ ᱢᱤᱰᱤᱭᱟᱢ ᱨᱮ ᱡᱟᱦᱟᱸ ᱛᱤᱱᱟᱹᱜ ᱥᱤᱞᱮᱵᱟᱥ ᱠᱚ ᱢᱮᱱᱟᱜᱼᱟ, ᱱᱚᱣᱟ ᱠᱚᱜᱮ ᱵᱮᱱ ᱪᱮᱫ ᱟᱠᱚᱣᱟ ᱥᱮ ᱥᱟᱱᱛᱟᱲ ᱨᱮᱱᱟᱜ ᱦᱚᱸ ᱩᱭᱦᱟᱹᱨ ᱵᱷᱟᱵᱽᱱᱟ ᱢᱮᱱᱟᱜᱼᱟ, ᱡᱟᱦᱟᱸ ᱪᱤᱠᱤ ᱠᱚᱵᱮᱱ ᱪᱮᱢᱮᱫ ᱟᱠᱚᱣᱟ? ᱟᱫᱚ ᱪᱮᱫ ᱨᱮᱭᱟᱜ ᱫᱚ ᱩᱭᱦᱟᱹᱨ ᱵᱷᱟᱵᱽᱱᱟ ᱢᱮᱱᱟᱜ ᱜᱮᱭᱟ, ᱢᱟᱱᱮ ᱩᱱᱠᱩᱣᱟᱜ ᱪᱮᱫᱚᱜ ᱛᱮ ᱴᱟᱭᱤᱢ ᱞᱟᱜᱟᱜᱼᱟ᱾ ᱪᱮᱫᱟᱜ ᱥᱮ ᱩᱱᱠᱩ ᱫᱚ ᱟᱵᱚ ᱦᱚᱲᱛᱮ ᱨᱚᱲ ᱫᱚ ᱩᱱᱟᱹᱜ ᱪᱟᱬ ᱵᱟᱠᱚ ᱫᱟᱲᱮᱭᱟᱜᱼᱟ ᱟᱨ ᱵᱟᱠᱚ ᱵᱩᱡᱽ ᱫᱟᱲᱮᱭᱟᱜᱼᱟ᱾ ᱚᱱᱟ ᱦᱚᱛᱮᱡ ᱛᱮ ᱱᱤᱛᱚᱜ ᱫᱚ ᱡᱟ ᱠᱤᱪᱷᱩ ᱟᱠᱚᱣᱟᱜ ᱠᱟᱞᱪᱟᱨ ᱪᱟᱞᱟᱜ ᱠᱟᱱᱟ, ᱚᱱᱟ ᱚᱱᱠᱟ ᱞᱮᱠᱟ ᱜᱮ ᱪᱟᱞᱟᱜ ᱠᱟᱱᱟ᱾ ᱛᱚᱵᱮ ᱪᱤᱱᱛᱟᱹ ᱵᱷᱟᱵᱽᱱᱟ ᱫᱚ ᱢᱮᱱᱟᱜ ᱜᱮᱭᱟ ᱡᱮ ᱚᱱᱟ ᱟᱵᱚ ᱥᱟᱱᱛᱟᱲ ᱞᱮᱠᱟᱱᱟᱜ ᱦᱚᱸᱵᱚᱱ ᱪᱮᱫ ᱟᱠᱚᱣᱟ ᱥᱮ ᱥᱟᱱᱛᱟᱲ ᱛᱮᱠᱚ ᱫᱟᱲᱮᱭᱟᱜ ᱢᱟ, ᱚᱱᱟ ᱪᱤᱱᱛᱟᱹ ᱵᱷᱟᱵᱽᱱᱟ ᱦᱚᱸ ᱢᱮᱱᱟᱜ ᱜᱮᱭᱟ᱾ ᱛᱚ ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱢᱮᱱᱠᱷᱟᱱ ᱥᱟᱶᱛᱟ ᱮᱵᱷᱮᱱ ᱚᱱᱮ ᱡᱮ ᱫᱟᱬᱟᱱ ᱠᱟᱱ, ᱢᱮᱱᱠᱷᱟᱱ ᱛᱤᱦᱤᱧ ᱫᱚ ᱦᱟᱸᱜ ᱚᱱᱠᱟ ᱨᱮᱰᱤ ᱠᱟᱛᱮ ᱫᱚ ᱵᱟᱭ ᱥᱮᱴᱮᱨ ᱟᱠᱟᱱ ᱛᱮ ᱫᱤᱫᱤ ᱚᱱᱠᱟ ᱞᱮᱠᱟᱛᱮ ᱵᱟᱭ ᱜᱚᱲᱚ ᱫᱟᱲᱮᱭᱟᱭ ᱠᱟᱱᱟ᱾ ᱢᱮᱱᱠᱷᱟᱱ ᱡᱟᱦᱟᱸ ᱛᱤᱱ ᱦᱩᱰᱩᱡ ᱜᱮ ᱡᱩᱛᱩᱜᱼᱟ, ᱥᱟᱶᱛᱟ ᱮᱵᱷᱮᱱ ᱦᱚᱸᱭ ᱟᱥᱚᱜᱼᱟ ᱥᱮ ᱫᱤᱥᱚᱢ ᱦᱚᱲ ᱠᱚᱦᱚᱸ ᱟᱵᱚ ᱵᱚᱱ ᱜᱚᱲᱚ ᱟᱠᱚ ᱢᱟ᱾ ᱟᱨ ᱟᱵᱚ ᱠᱚᱣᱟᱜ ᱥᱟᱱᱟᱢ ᱦᱚᱲᱟᱜ ᱜᱚᱲᱚ ᱜᱮ ᱟᱵᱚᱣᱟᱜ ᱫᱟᱲᱮᱭ ᱥᱟᱨᱥᱟᱣᱟ᱾ ᱥᱟᱶᱛᱟ ᱮᱵᱷᱮᱱ ᱡᱮᱢᱚᱱ ᱫᱤᱥᱚᱢ ᱦᱚᱲᱟᱜ ᱜᱚᱲᱚ ᱛᱮ ᱫᱟᱬᱟᱱ ᱠᱟᱱᱟ, ᱱᱩᱠᱩ ᱠᱚᱦᱚᱸ ᱫᱤᱥᱚᱢ ᱦᱚᱲᱟᱜ ᱜᱚᱲᱚ ᱛᱮ ᱡᱮᱢᱚᱱ ᱟᱠᱚᱣᱟᱜ ᱢᱟᱨᱥᱟᱞ ᱰᱟᱦᱟᱨ ᱞᱟᱦᱟ ᱥᱮᱱ ᱪᱟᱞᱟᱜ ᱢᱟ ᱵᱟᱲᱮ᱾ ᱟᱨ ᱱᱚᱣᱟ ᱜᱮ ᱥᱟᱶᱛᱟ ᱮᱵᱷᱮᱱᱟᱜ ᱟᱥ ᱟᱨ ᱠᱩᱠᱢᱩ ᱛᱟᱦᱮᱱ ᱠᱟᱱᱟ᱾ ᱛᱚ ᱫᱤᱫᱤ, ᱛᱤᱦᱤᱧ ᱫᱚ ᱦᱟᱸᱜ ᱚᱱᱠᱟ ᱫᱚ ᱦᱟᱸᱜ ᱵᱟᱞᱮ ᱨᱮᱰᱤ ᱠᱟᱱᱟ, ᱢᱮᱱᱠᱷᱟᱱ ᱡᱟᱦᱟᱸ ᱛᱤᱱᱟᱹᱜ ᱜᱮ ᱥᱚᱢᱵᱷᱚᱵᱚᱜ ᱱᱚᱣᱟ ᱟᱵᱮᱱᱟᱜ ᱵᱮᱱ ᱴᱷᱮᱢᱟ ᱠᱟᱜᱼᱟ, ᱡᱟᱦᱟᱸ ᱛᱤᱱᱟᱹᱜ ᱜᱮ ᱠᱟᱡᱮ ᱞᱟᱜᱟᱜ ᱛᱟᱵᱮᱱᱟ, ᱱᱚᱣᱟ ᱟᱵᱮᱱ ᱵᱮᱱ ᱫᱚᱦᱚ ᱠᱟᱜᱼᱟ᱾ ᱛᱚ ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱱᱚᱝᱠᱟᱱᱟᱜ ᱯᱚᱨᱤᱥᱛᱷᱤᱛᱤ ᱠᱟᱱᱟ᱾ ᱟᱨ ᱡᱟᱦᱟᱸᱭ ᱟᱡᱨᱮᱱ ᱚᱲᱟᱜ ᱦᱚᱲ ᱠᱟᱱᱟᱭ, ᱚᱲᱟᱜ ᱦᱚᱲ ᱫᱚ ᱚᱠᱟ ᱥᱮᱫ ᱨᱮ ᱢᱮᱱᱟᱭ ᱛᱟᱵᱮᱱᱟ? ᱚᱲᱟᱜ ᱦᱚᱲ ᱫᱚ ᱱᱩᱭ ᱜᱮ, ᱚᱢᱵᱚᱥ ᱴᱩᱰᱩ, ᱱᱩᱭ ᱱᱚᱰᱮ ᱢᱮᱱᱟᱭ ᱜᱮᱭᱟ᱾ ᱟᱪᱪᱷᱟ, ᱟᱪᱪᱷᱟ, ᱴᱷᱤᱠ ᱜᱮᱭᱟ, ᱚᱲᱟᱜ ᱦᱚᱲ ᱥᱟᱞᱟᱜ ᱠᱟᱹᱴᱤᱡ ᱵᱚᱱ ᱧᱟᱯᱟᱢᱟ᱾ ᱛᱮᱦᱮᱧ ᱡᱟᱦᱟᱸ ᱱᱚᱰᱮ ᱢᱮᱱᱟᱜ ᱵᱚᱱᱟ, ᱡᱟᱦᱟᱸ ᱤᱛᱩᱱ ᱟᱥᱲᱟ ᱨᱮ, ᱢᱮᱱᱠᱷᱟᱱ ᱴᱷᱟᱹᱣᱠᱟᱹ ᱥᱟᱺᱦᱤᱡ ᱵᱚᱱ ᱵᱟᱲᱟᱭᱟ ᱟᱡᱨᱮᱱ ᱚᱲᱟᱜ ᱦᱚᱲᱟᱜ ᱛᱤᱱᱟᱹᱜ ᱜᱟᱱ ᱥᱟᱯᱳᱨᱴ ᱢᱮᱱᱟᱜᱼᱟ, ᱵᱟᱹᱱᱩᱜᱼᱟ, ᱟᱨ ᱱᱚᱣᱟ ᱤᱛᱩᱱ ᱟᱥᱲᱟ ᱤᱫᱤ ᱠᱟᱛᱮ ᱪᱮᱫ ᱟᱜᱟᱢ ᱱᱟᱜᱟᱢ᱾ ᱟᱨ ᱦᱚᱸᱜᱼᱚᱭ ᱵᱚᱱ ᱧᱮᱞᱟ, ᱱᱚᱰᱮ ᱦᱚᱸ ᱥᱠᱩᱞ ᱠᱤᱱ ᱵᱮᱱᱟᱣ ᱟᱠᱟᱫᱼᱟ, ᱡᱟᱦᱟᱸ ᱫᱚ ᱚᱲᱟᱜ ᱦᱚᱸ ᱦᱩᱭᱩᱜ ᱢᱟ ᱟᱨ ᱥᱠᱩᱞ ᱦᱚᱸ ᱦᱩᱭᱩᱜ ᱢᱟ, ᱩᱱᱟᱹᱜ ᱜᱟᱱ ᱜᱮ ᱛᱚᱱ ᱢᱚᱱ ᱫᱷᱚᱱ ᱛᱮᱠᱚ ᱜᱚᱲᱚᱜ ᱠᱟᱱᱟ᱾ ᱟᱨ ᱦᱚᱸᱜᱼᱚᱭ ᱵᱚᱱ ᱧᱮᱞᱮᱜᱼᱟ, ᱡᱟᱦᱟᱸ ᱫᱚ ᱠᱷᱩᱱᱴᱤ ᱞᱟᱜᱟᱣ ᱠᱟᱛᱮᱫ ᱪᱮᱛᱟᱱ ᱨᱮ ᱛᱤᱨᱯᱳᱞ ᱫᱟᱵ ᱠᱟᱛᱮᱫ ᱱᱚᱝᱠᱟᱱᱟᱜ ᱤᱛᱩᱱ ᱟᱥᱲᱟ ᱪᱟᱞᱟᱜ ᱠᱟᱱᱟ ᱱᱚᱣᱟ ᱚᱡᱚᱫᱤᱭᱟᱹ ᱵᱩᱨᱩ ᱪᱮᱛᱟᱱ, ᱱᱚᱣᱟ ᱪᱟᱹᱴᱟᱹᱱᱤ ᱪᱮᱛᱟᱱ ᱠᱚᱨᱮ᱾ ᱢᱟ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱢᱟᱥᱮ ᱡᱟᱦᱟᱸ ᱦᱟᱸᱜ ᱱᱚᱣᱟ ᱤᱛᱩᱱ ᱟᱥᱲᱟ ᱡᱟᱦᱟᱸ ᱪᱟᱞᱟᱜ ᱠᱟᱱ ᱛᱟᱵᱮᱱᱟ, ᱱᱚᱣᱟ ᱫᱚ ᱟᱵᱮᱱ ᱵᱟᱨ ᱦᱚᱲ ᱥᱟᱢᱤ ᱥᱛᱨᱤ ᱥᱮ ᱟᱵᱮᱱ ᱥᱛᱨᱤ ᱯᱩᱨᱩᱥ ᱛᱮᱜᱮ ᱱᱚᱣᱟ ᱫᱚᱵᱮᱱ ᱠᱟᱹᱢᱤ ᱠᱟᱱᱟ? ᱦᱮᱸ, ᱟᱹᱞᱤᱧ ᱱᱚᱣᱟ ᱫᱚ ᱥᱟᱢᱤ ᱥᱛᱨᱤ ᱛᱮᱜᱮᱞᱤᱧ ᱠᱟᱹᱢᱤ ᱠᱟᱱᱟ᱾ ᱟᱪᱪᱷᱟ ᱜᱚᱢᱠᱮ, ᱱᱚᱣᱟ ᱦᱟᱸᱜ ᱵᱩᱨᱩ ᱫᱤᱥᱚᱢ ᱨᱮᱱ ᱦᱚᱲᱟᱜ ᱫᱤᱞ ᱥᱮ ᱚᱱᱛᱚᱨ ᱟᱹᱰᱤ ᱡᱤᱭᱟᱹᱲᱟ, ᱟᱹᱰᱤ ᱜᱚᱢᱦᱮᱲᱟ ᱢᱮᱱᱛᱮ ᱟᱞᱮ ᱞᱮ ᱵᱩᱡᱷᱟᱹᱣᱮᱫᱼᱟ ᱫᱤᱥᱚᱢ ᱡᱟᱠ ᱨᱮᱱ ᱢᱟᱱᱣᱟ ᱠᱚ᱾ ᱠᱟᱨᱚᱱ ᱟᱹᱰᱤᱜᱟᱱ ᱱᱚᱝᱠᱟ ᱞᱮ ᱧᱮᱞᱮᱫᱼᱟ, ᱡᱮᱞᱮᱧ ᱥᱮᱨᱮᱧ ᱨᱮᱵᱚᱱ ᱧᱮᱞ ᱟᱠᱟᱫᱼᱟ, ᱢᱮᱱᱠᱷᱟᱱ ᱱᱚᱰᱮ ᱦᱚᱸ ᱟᱵᱮᱱ ᱥᱟᱢᱤ ᱥᱛᱨᱤ ᱱᱚᱝᱠᱟ ᱵᱮᱱ ᱠᱟᱹᱢᱤ ᱠᱟᱱᱟ, ᱚᱲᱟᱜ ᱥᱚᱝᱥᱟᱨ ᱨᱮᱱᱟᱜ ᱠᱟᱹᱢᱤ ᱛᱟᱦᱮᱱ ᱛᱩᱞᱩᱡ, ᱢᱮᱱᱠᱷᱟᱱ ᱟᱨᱚ ᱦᱩᱰᱤᱧ ᱢᱤᱫᱴᱮᱱ ᱜᱤᱫᱽᱨᱟᱹ ᱢᱮᱱᱟᱭ ᱛᱟᱵᱮᱱᱟ᱾ ᱢᱟᱥᱮ ᱚᱠᱟ ᱞᱮᱠᱟ ᱱᱚᱝᱠᱟ ᱫᱤᱞ ᱫᱟᱲᱮ ᱯᱮ ᱧᱟᱢᱮᱫᱼᱟ, ᱚᱠᱟ ᱞᱮᱠᱟᱨᱮ ᱱᱚᱝᱠᱟ ᱟᱯᱮᱭᱟᱜ ᱩᱭᱦᱟᱹᱨ ᱦᱤᱡᱩᱜ ᱠᱟᱱᱟ, ᱱᱚᱝᱠᱟᱱᱟᱜ ᱤᱛᱩᱱ ᱟᱥᱲᱟ ᱟᱨᱚ ᱵᱟᱹᱠᱤ ᱜᱤᱫᱽᱨᱟᱹ ᱠᱚ ᱦᱟᱨᱟ ᱵᱩᱨᱩ ᱫᱟᱲᱮᱭᱟᱜ ᱢᱟ, ᱪᱤᱠᱟᱹᱛᱮ ᱟᱯᱮ ᱢᱚᱱᱮᱨᱮ ᱥᱟᱨᱥᱟᱣ ᱟᱯᱮ ᱠᱟᱱᱟ ᱜᱚᱢᱠᱮ? ᱟᱞᱮ ᱫᱚ ᱟᱹᱰᱤ ᱥᱟᱨᱥᱟᱣ ᱟᱞᱮ ᱠᱟᱱᱟ, ᱡᱮᱦᱮᱛᱩ ᱠᱟᱹᱴᱤᱡ ᱠᱷᱚᱱ ᱟᱵᱚ ᱵᱚᱱ ᱚᱞᱚᱜ ᱯᱟᱲᱦᱟᱜ ᱠᱟᱱᱟ᱾ ᱟᱨ ᱧᱮᱞ ᱫᱟᱞᱮ ᱞᱚᱠᱰᱟᱣᱩᱱ ᱥᱚᱢᱚᱭ 2020 ᱥᱟᱞ ᱠᱷᱚᱱ ᱟᱹᱞᱤᱧ ᱦᱚᱸᱞᱤᱧ ᱵᱮᱨᱮᱫ ᱠᱮᱜᱼᱟ, ᱡᱮ ᱩᱱ ᱥᱚᱢᱚᱭ ᱫᱚ ᱪᱷᱤᱛᱤᱨ ᱵᱤᱛᱤᱨ ᱜᱤᱫᱽᱨᱟᱹ ᱠᱚ ᱛᱟᱦᱮᱸ ᱠᱟᱱᱟ, ᱡᱮ ᱦᱟᱱᱛᱮ ᱦᱚᱸ ᱵᱟᱝ ᱱᱚᱛᱮ ᱦᱚᱸ ᱵᱟᱝ, ᱟᱨ ᱞᱚᱠᱰᱟᱣᱩᱱ ᱮᱱᱟ ᱦᱚᱴᱟᱛ, ᱥᱚᱨᱠᱟᱨᱤ ᱥᱠᱩᱞ ᱠᱚᱦᱚᱸ ᱵᱚᱱᱫᱚᱭᱮᱱᱟ᱾ ᱩᱱ ᱥᱚᱢᱚᱭ ᱤᱧᱟᱹᱜ ᱵᱚᱦᱚᱜ ᱨᱮᱜᱮ ᱦᱮᱡ ᱮᱱᱟ ᱡᱮ ᱵᱟᱝ, ᱛᱟᱦᱚᱞᱮ ᱥᱠᱩᱞ ᱢᱤᱫᱴᱮᱱ ᱵᱮᱨᱮᱫ ᱜᱮ ᱦᱩᱭᱩᱜᱼᱟ, ᱵᱟᱝᱠᱷᱟᱱ ᱟᱵᱚᱨᱮᱱ ᱡᱟᱦᱟᱸ ᱥᱤᱠᱷᱱᱟᱹᱛ ᱰᱟᱦᱟᱨ ᱛᱚ ᱥᱮᱭ ᱵᱚᱱᱫᱚᱜ ᱠᱟᱱᱟ᱾ ᱚᱱᱟ ᱞᱮᱠᱟᱛᱮ ᱥᱮᱭ ᱩᱱᱫᱚ ᱵᱷᱤᱢ ᱡᱟᱨᱟ ᱨᱮᱞᱤᱧ ᱥᱩᱨᱩ ᱞᱮᱜᱼᱟ᱾ ᱱᱚᱰᱮ ᱠᱷᱚᱱ ᱯᱨᱟᱭ 1-1.5 ᱠᱤᱞᱳᱢᱤᱴᱟᱨ ᱪᱟᱞᱟᱜ ᱦᱩᱭᱩᱜᱼᱟ᱾ ᱟᱫᱚ ᱢᱚᱴᱟᱢᱩᱴᱤ 2020 ᱥᱟᱞ ᱠᱷᱚᱱ ᱚᱸᱰᱮᱞᱤᱧ ᱯᱟᱲᱦᱟᱣ ᱠᱮᱫ ᱠᱚᱣᱟ᱾ ᱯᱟᱲᱦᱟᱣ ᱠᱟᱛᱮᱫ ᱫᱚ ᱡᱚᱠᱷᱚᱱ ᱜᱤᱫᱽᱨᱟᱹ ᱠᱚ ᱠᱚᱢ ᱮᱱᱟ, ᱛᱟᱭᱚᱢ ᱛᱟᱭᱚᱢ ᱛᱮᱫᱚ ᱥᱚᱨᱠᱟᱨᱤ ᱥᱠᱩᱞ ᱠᱚᱠᱚ ᱪᱟᱞᱟᱣ ᱮᱱᱟ, ᱩᱰᱩᱠ ᱮᱱᱟ ᱠᱚ, ᱥᱮ ᱛᱚᱠᱷᱚᱱ ᱫᱚ ᱫᱤᱱ ᱠᱟᱞᱚᱢ ᱱᱚᱜᱼᱚᱭ ᱱᱚᱰᱮ ᱦᱟᱸᱜ ᱞᱤᱧ ᱟᱹᱜᱩ ᱟᱠᱟᱫᱼᱟ᱾ ᱴᱷᱤᱠ᱾ ᱢᱚᱴᱟᱢᱩᱴᱤ ᱛᱟᱦᱮᱸ ᱠᱟᱱᱟ ᱠᱚ ᱜᱤᱫᱽᱨᱟᱹ ᱩᱱ ᱫᱚ 5-6 ᱡᱚᱱ ᱠᱚ ᱥᱟᱨᱮᱡ ᱮᱱᱟ᱾ ᱩᱱ ᱫᱤᱱ ᱜᱟᱨᱡᱮᱱ ᱠᱚᱞᱤᱧ ᱢᱮᱛᱟᱫ ᱠᱚᱣᱟ ᱡᱮ ᱛᱟᱦᱚᱞᱮ ᱩᱱᱠᱩ ᱜᱤᱫᱽᱨᱟᱹ ᱠᱚᱫᱚ ᱱᱚᱣᱟ ᱪᱮᱛᱟᱱ ᱨᱮᱜᱮ ᱵᱚᱱ ᱤᱫᱤ ᱠᱚᱢᱟ, ᱟᱨ ᱱᱚᱰᱮ ᱠᱷᱟᱱ ᱫᱚ ᱟᱭᱢᱟ ᱜᱤᱫᱽᱨᱟᱹ ᱦᱟᱸᱜ ᱠᱚ ᱦᱩᱭᱩᱜ ᱠᱟᱱᱟ, ᱢᱤᱫ ᱥᱟᱶ ᱛᱮᱠᱚ ᱯᱟᱲᱦᱟᱜᱼᱟ᱾ ᱴᱷᱤᱠ᱾ ᱧᱮᱞᱮᱫᱼᱟ ᱵᱚᱱ ᱚᱱᱛᱚᱨ ᱠᱚᱪᱟ ᱠᱚᱨᱮ ᱪᱮᱫ ᱞᱮᱠᱟᱱ ᱫᱩᱞᱟᱹᱲ ᱟᱨ ᱛᱮᱛᱟᱝ ᱢᱮᱱᱟᱜ ᱛᱟᱠᱚᱣᱟ ᱚᱞᱚᱜ ᱯᱟᱲᱦᱟᱣ ᱞᱟᱹᱜᱤᱫ᱾ ᱟᱪᱪᱷᱟ ᱜᱚᱢᱠᱮ, ᱱᱚᱣᱟ ᱡᱟᱦᱟᱸ ᱤᱛᱩᱱ ᱟᱥᱲᱟ ᱨᱮᱱᱟᱜ ᱧᱩᱛᱩᱢ ᱪᱮᱫ ᱟᱨ ᱚᱠᱟ ᱡᱟᱭᱜᱟ ᱨᱮ ᱱᱚᱣᱟ ᱤᱛᱩᱱ ᱟᱥᱲᱟ ᱱᱤᱛᱚᱜ ᱢᱮᱱᱟᱜᱼᱟ, ᱫᱤᱥᱚᱢ ᱦᱚᱲ ᱠᱚ ᱵᱟᱲᱟᱭ ᱠᱟᱜᱼᱟ? ᱯᱟᱹᱦᱤᱞ ᱫᱚ ᱛᱟᱦᱮᱸ ᱠᱟᱱᱟ ᱵᱷᱤᱢᱡᱟᱨᱟ ᱨᱮ, ᱱᱤᱛ ᱫᱚ ᱢᱮᱱᱟᱜᱼᱟ ᱵᱟᱢᱱᱤ ᱡᱟᱭᱜᱟ ᱨᱮ, ᱵᱟᱢᱱᱤ ᱜᱨᱟᱢ ᱨᱮ᱾ ᱟᱨ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱫᱩ ᱠᱟᱹᱱᱦᱩ ᱵᱤᱨᱥᱟ ᱜᱩᱨᱩ ᱜᱚᱢᱠᱮ ᱢᱤᱥᱚᱱ᱾ ᱦᱳᱭ᱾ ᱟᱪᱪᱷᱟ, ᱢᱟᱥᱮ ᱟᱫᱚ ᱱᱚᱣᱟ ᱤᱛᱩᱱ ᱟᱥᱲᱟ ᱤᱫᱤ ᱠᱟᱛᱮᱫ ᱛᱤᱱᱟᱹᱜ ᱜᱟᱱ ᱜᱚᱲᱚ ᱜᱚᱯᱚᱲᱚ ᱵᱮᱱ ᱧᱟᱢᱮᱜᱼᱟ? ᱡᱟᱦᱟᱸᱭ NGO ᱠᱚ, ᱡᱟᱦᱟᱸᱭ ᱴᱨᱟᱥᱴ ᱠᱚ, ᱡᱟᱦᱟᱸᱭ ᱥᱚᱝᱜᱚᱴᱷᱚᱱ ᱠᱚ ᱤᱫᱤ ᱠᱟᱛᱮᱫ ᱡᱟᱦᱟᱱᱟᱜ ᱜᱚᱲᱚ ᱜᱚᱯᱚᱲᱚ ᱱᱤᱛ ᱦᱟᱹᱵᱤᱡ ᱛᱮ ᱧᱟᱢ ᱟᱠᱟᱱᱟ? ᱵᱟᱝ ᱧᱟᱢ ᱟᱠᱟᱱᱟ ᱱᱤᱛ ᱫᱷᱟᱹᱵᱤᱡ ᱛᱮᱫᱚ᱾ ᱡᱟ ᱴᱩᱠᱩ ᱜᱟᱨᱡᱮᱱᱟᱜ ᱜᱚᱲᱚ ᱛᱮᱜᱮ ᱱᱤᱛᱚᱜ ᱫᱚᱞᱤᱧ ᱞᱟᱦᱟᱜ ᱠᱟᱱᱟ᱾ ᱴᱷᱤᱠ᱾ ᱧᱮᱞᱮᱫᱼᱟ ᱵᱚᱱ ᱥᱟᱱᱟᱢ ᱫᱤᱥᱚᱢ ᱦᱚᱲ ᱠᱚ, ᱡᱟᱦᱟᱸ ᱞᱮᱠᱟ ᱡᱮᱞᱮᱧ ᱥᱮᱨᱮᱧ ᱨᱮᱫᱚ ᱡᱩᱫᱤᱭᱳ ᱦᱟᱰᱟᱜ ᱦᱩᱰᱟᱹᱜ ᱠᱟᱹᱴᱤᱡ ᱠᱚ ᱜᱚᱲᱚᱜ ᱠᱟᱱ ᱜᱮᱭᱟ NGO ᱠᱚ, ᱡᱟᱦᱟᱸ ᱫᱚ ᱮᱵᱷᱤᱰᱮᱱᱥ ᱦᱚᱸ ᱢᱮᱱᱟᱜᱼᱟ, ᱢᱮᱱᱠᱷᱟᱱ ᱱᱚᱰᱮ ᱫᱚ ᱮᱠᱟᱞ ᱜᱮ ᱡᱤᱨᱳ ᱜᱮᱭᱟ ᱢᱮᱱᱛᱮ ᱜᱚᱢᱠᱮ ᱞᱟᱹᱭ ᱦᱚᱪᱚᱭᱮᱫᱼᱟ᱾ ᱢᱮᱱᱠᱷᱟᱱ ᱱᱚᱝᱠᱟᱱᱟᱜ ᱡᱟᱭᱜᱟ ᱨᱮ ᱟᱵᱚ ᱟᱨᱚ ᱵᱮᱥᱤ ᱠᱟᱭᱛᱮ ᱜᱚᱲᱚ ᱫᱚᱨᱠᱟᱨ᱾ ᱚᱞᱚᱜ ᱯᱟᱲᱦᱟᱣ ᱜᱮ ᱦᱩᱭᱩᱜ ᱠᱟᱱᱟ ᱥᱤᱠᱷᱱᱟᱹᱛ ᱵᱟᱹᱛᱤ᱾ ᱵᱟᱨ ᱵᱟᱨ ᱥᱟᱶᱛᱟ ᱮᱵᱷᱮᱱᱮ ᱞᱟᱹᱭᱮᱜᱼᱟ, ᱜᱩᱨᱩ ᱜᱚᱢᱠᱮᱭᱟᱜ ᱠᱟᱛᱷᱟ ᱡᱟᱦᱟᱸᱭ ᱢᱮᱱ ᱟᱠᱟᱜᱼᱟ, ᱚᱞ ᱜᱮ ᱵᱟᱨᱟᱦᱤ ᱠᱟᱱᱟ, ᱚᱞ ᱜᱮ ᱟᱵᱚᱭ ᱛᱚᱞ ᱫᱚᱦᱚ ᱵᱚᱱᱟ, ᱢᱮᱱᱠᱷᱟᱱ ᱚᱱᱟ ᱵᱟᱨᱟᱦᱤ ᱟᱨᱚ ᱪᱷᱤᱸᱰᱟᱹᱜ ᱢᱟ, ᱟᱞᱚ ᱨᱟᱹᱯᱩᱫᱚᱜ ᱢᱟ, ᱟᱞᱚ ᱚᱲᱮᱡᱚᱜ ᱢᱟ, ᱚᱱᱟ ᱚᱞ, ᱚᱱᱟ ᱛᱚᱞ, ᱚᱱᱟ ᱟᱵᱚ ᱵᱚᱱ ᱵᱮᱲᱦᱟᱣ ᱩᱨᱤᱡ ᱫᱟᱲᱮᱭᱟᱜ ᱢᱟ ᱟᱵᱚᱣᱟᱜ ᱥᱟᱱᱛᱟᱲ ᱥᱟᱶᱛᱟ, ᱠᱷᱮᱨᱣᱟᱞ ᱥᱟᱶᱛᱟ ᱨᱮ᱾ ᱟᱪᱪᱷᱟ, ᱢᱟᱥᱮ ᱫᱤᱥᱚᱢ ᱦᱚᱲ ᱴᱷᱮᱱ ᱪᱮᱫ ᱞᱮᱠᱟᱱ ᱜᱚᱲᱚ ᱵᱮᱱ ᱠᱷᱚᱡᱚᱜᱼᱟ ᱜᱚᱢᱠᱮ? ᱟᱹᱞᱤᱧ ᱫᱚ ᱜᱚᱲᱚ ᱞᱤᱧ ᱠᱷᱚᱡᱚᱜᱼᱟ ᱡᱮ ᱱᱚᱜᱼᱚᱭ ᱡᱮ ᱥᱤᱠᱷᱱᱟᱹᱛ ᱵᱟᱹᱛᱤ ᱡᱟᱦᱟᱸ ᱞᱤᱧ ᱢᱟᱨᱥᱟᱞ ᱦᱚᱪᱚᱭᱮᱫᱟ, ᱡᱟᱛᱮ ᱱᱚᱝᱠᱟ ᱜᱮ ᱫᱤᱥᱚᱢ ᱫᱤᱥᱚᱢ ᱟᱨᱚ ᱦᱩᱭᱩᱜ ᱛᱟᱵᱚᱱ ᱢᱟ ᱟᱨ ᱱᱚᱰᱮ ᱠᱚ ᱥᱮᱴᱮᱨ ᱫᱟᱲᱮᱭᱟ ᱛᱟᱵᱚᱱ ᱢᱟ ᱟᱨ ᱟᱹᱞᱤᱧ ᱠᱚ ᱜᱚᱲᱚ ᱟᱹᱞᱤᱧ ᱢᱟ, ᱱᱚᱣᱟ ᱞᱤᱧ ᱠᱷᱚᱡᱽ ᱠᱟᱱᱟ᱾ ᱫᱤᱥᱚᱢ ᱦᱚᱲ ᱧᱮᱞᱮᱫᱼᱟ, ᱢᱚᱱᱫᱤᱨ ᱨᱮ, ᱢᱚᱥᱡᱤᱫ ᱨᱮ, ᱜᱤᱨᱡᱟ ᱨᱮ ᱱᱚᱝᱠᱟ ᱟᱭᱢᱟ ᱜᱟᱱ ᱦᱚᱲ ᱠᱚ ᱚᱢᱵᱟᱜ ᱛᱟᱵᱮᱨᱚᱜ ᱠᱟᱱᱟ, ᱮᱴᱟᱜ ᱡᱟᱹᱛᱤ ᱠᱚ᱾ ᱟᱨ ᱟᱵᱚ ᱦᱚᱸ ᱥᱟᱱᱛᱟᱲ ᱦᱚᱸ ᱟᱵᱚᱣᱟᱜ ᱫᱷᱚᱨᱚᱢ ᱛᱷᱟᱱ ᱯᱩᱱᱮ ᱫᱷᱟᱨ ᱠᱚᱨᱮ ᱵᱚᱱ ᱚᱢᱵᱟᱜ ᱛᱟᱵᱮᱨᱚᱜ ᱠᱟᱱᱟ᱾ ᱢᱮᱱᱠᱷᱟᱱ ᱢᱟᱹᱱᱢᱤᱭᱟᱜ ᱢᱚᱱᱮ ᱨᱮᱜᱮ ᱡᱮ ᱵᱚᱸᱜᱟ ᱢᱮᱱᱟᱭᱟ, ᱢᱟᱹᱱᱢᱤᱭᱟᱜ ᱦᱚᱲᱢᱚ ᱨᱮᱜᱮ ᱡᱮ ᱵᱚᱸᱜᱟ ᱢᱮᱱᱟᱭᱟ, ᱱᱩᱠᱩ ᱜᱮ ᱠᱟᱱᱟ ᱠᱚ ᱥᱟᱹᱨᱤ ᱥᱚᱛ ᱦᱚᱲ, ᱡᱟᱦᱟᱸᱭ ᱫᱚ ᱵᱚᱸᱜᱟ ᱞᱮᱠᱟᱱᱟᱜ ᱠᱚ ᱠᱟᱹᱢᱤ ᱠᱟᱱᱟ᱾ ᱪᱮᱫᱟᱜ ᱵᱟᱝ ᱵᱚᱸᱜᱟ ᱞᱮᱠᱟᱱᱟᱜ ᱢᱟᱹᱱ ᱵᱚᱱ ᱮᱢᱟ ᱠᱚᱣᱟ? ᱱᱩᱠᱩ ᱜᱮ ᱵᱚᱱ ᱢᱮᱛᱟ ᱠᱚᱣᱟ ᱥᱟᱶᱛᱟ ᱵᱟᱵᱟ, ᱥᱟᱶᱛᱟ ᱟᱭᱳ ᱫᱚ᱾ ᱱᱩᱠᱩ ᱜᱮᱠᱚ ᱫᱚᱦᱚᱭ ᱛᱟᱵᱚᱱᱟ ᱥᱟᱶᱛᱟ ᱥᱟᱹᱲᱤᱢ ᱫᱚ, ᱡᱚᱜᱟᱣ ᱵᱟᱜᱟᱣ ᱟᱠᱚ, ᱫᱟᱵ ᱟᱠᱚ, ᱫᱟᱞᱚᱵ ᱟᱠᱚ, ᱟᱨ ᱟᱵᱚ ᱥᱟᱱᱛᱟᱲ ᱥᱟᱶᱛᱟ ᱱᱟᱯᱟᱭ ᱠᱚ ᱫᱚᱦᱚᱭᱟ᱾ ᱛᱚ ᱜᱚᱢᱠᱮ, ᱱᱚᱣᱟ ᱞᱟᱹᱜᱤᱫ ᱟᱹᱰᱤ ᱨᱟᱹᱥᱠᱟᱹ ᱞᱤᱧ ᱵᱩᱡᱽ ᱠᱮᱜᱼᱟ, ᱠᱟᱨᱚᱱ ᱱᱚᱝᱠᱟᱱᱟᱜ ᱠᱟᱹᱢᱤ ᱟᱹᱰᱤ ᱦᱟᱦᱟᱲᱟᱜ ᱜᱮᱭᱟ, ᱟᱹᱰᱤ ᱞᱟᱥᱟᱲᱦᱮᱫ ᱜᱮᱭᱟ᱾ ᱟᱨ ᱢᱟᱥᱮ ᱟᱵᱮᱱᱟᱜ ᱡᱩᱫᱤ ᱚᱱᱠᱟᱱᱟᱜ ᱡᱩᱫᱤ ᱠᱳᱱᱳ ᱠᱚᱱᱴᱟᱠᱴ ᱫᱟᱲᱮᱭᱟᱵᱮᱱᱟ ᱠᱚ, ᱟᱵᱮᱱᱟᱜ ᱠᱚᱱᱴᱟᱠᱴ ᱱᱟᱢᱵᱟᱨ ᱠᱤᱝᱵᱟ ᱯᱷᱳᱱ ᱯᱮ ᱱᱟᱢᱵᱟᱨ ᱛᱟᱦᱮᱱ ᱠᱷᱟᱱ ᱵᱮᱥᱚᱜᱼᱟ, ᱠᱟᱹᱴᱤᱡ ᱵᱮᱱ ᱞᱟᱹᱭ ᱥᱟᱸᱜᱮᱭᱟ᱾ ᱦᱮᱸ, ᱢᱮᱱᱟᱜ ᱛᱟᱹᱞᱤᱧᱟ ᱯᱷᱳᱱ ᱯᱮ ᱱᱟᱢᱵᱟᱨ ᱦᱚᱸ ᱟᱨ ᱠᱚᱱᱴᱟᱠᱴ ᱱᱟᱢᱵᱟᱨ ᱦᱚᱸ, 8101240952᱾ ᱴᱷᱤᱠ᱾ ᱛᱚ ᱟᱸᱡᱚᱢ ᱥᱟᱸᱜᱮ ᱠᱮᱜᱼᱟ ᱵᱚᱱ, ᱱᱚᱣᱟ ᱠᱚᱱᱴᱟᱠᱴ ᱱᱟᱢᱵᱟᱨ ᱨᱮᱵᱚᱱ ᱠᱚᱱᱴᱟᱠᱴ ᱢᱟ ᱟᱨ ᱵᱚᱱ ᱜᱚᱲᱚ ᱟᱠᱚ ᱢᱟ ᱱᱚᱣᱟ ᱯᱷᱳᱱ ᱯᱮ ᱱᱟᱢᱵᱟᱨ ᱛᱮ᱾ ᱟᱨ ᱥᱟᱶᱛᱟ ᱮᱵᱷᱮᱱ ᱨᱮ ᱱᱤᱛᱚᱜ 70,000 ᱥᱟᱵᱥᱠᱨᱟᱭᱵᱟᱨ, ᱛᱮᱦᱮᱧᱟᱜ ᱰᱮᱴ ᱨᱮ ᱡᱩᱫᱤ 1 ᱴᱟᱠᱟ ᱠᱟᱛᱮ ᱜᱮᱵᱚᱱ ᱜᱚᱲᱚᱜᱼᱟ ᱥᱮ, 70,000 ᱴᱟᱠᱟ ᱦᱩᱭᱩᱜᱼᱟ᱾ ᱱᱚᱣᱟ ᱥᱠᱩᱞ ᱰᱮᱵᱷᱞᱚᱯ ᱞᱟᱹᱜᱤᱫ, ᱱᱚᱣᱟ ᱩᱱᱱᱚᱭᱚᱱ ᱞᱟᱹᱜᱤᱫ ᱟᱹᱰᱤ ᱜᱟᱱ ᱜᱮ ᱜᱚᱲᱚ ᱥᱚᱯᱚᱦᱚᱫ ᱦᱩᱭᱩᱜᱼᱟ᱾ ᱟᱨ ᱵᱟᱲᱟᱭᱟᱭ ᱥᱟᱶᱛᱟ ᱮᱵᱷᱮᱱ, ᱥᱟᱶᱛᱟ ᱮᱵᱷᱮᱱ ᱨᱮ ᱡᱟᱦᱟᱸ ᱛᱤᱱᱟᱹᱜ ᱠᱚ ᱠᱟᱹᱢᱤ ᱠᱟᱱ ᱛᱟᱵᱚᱱᱟ, ᱥᱟᱶᱛᱟ ᱮᱵᱷᱮᱱ ᱨᱮᱱ ᱡᱟᱦᱟᱸ ᱛᱤᱱᱟᱹᱜ ᱴᱤᱢ ᱢᱮᱢᱵᱟᱨ, ᱚᱱᱟ ᱥᱟᱶᱛᱮ ᱡᱟᱦᱟᱸ ᱛᱤᱱᱟᱹᱜ ᱥᱟᱵᱥᱠᱨᱟᱭᱵᱟᱨᱥ ᱠᱚ, ᱯᱷᱚᱞᱳᱣᱟᱨᱥ ᱠᱚ, ᱡᱚᱛᱚ ᱜᱮ ᱥᱟᱶᱛᱟ ᱫᱩᱞᱟᱹᱲᱤᱭᱟᱹ ᱠᱟᱱᱟ ᱵᱚᱱ᱾ ᱫᱮᱞᱟ ᱟᱵᱚᱣᱟᱜ ᱥᱟᱶᱛᱟ ᱫᱩᱞᱟᱹᱲ ᱱᱚᱰᱮ ᱵᱚᱱ ᱫᱮᱠᱷᱟᱣ ᱢᱟ ᱟᱨ ᱱᱚᱰᱮ ᱵᱚᱱ ᱜᱚᱲᱚᱜ ᱢᱟ ᱟᱨ ᱱᱚᱝᱠᱟ ᱜᱮ ᱦᱟᱨᱟ ᱵᱩᱨᱩᱜ ᱢᱟ᱾ ᱛᱚ ᱜᱚᱢᱠᱮ, ᱢᱟ ᱢᱩᱪᱟᱹᱫ ᱨᱮ ᱡᱚᱦᱟᱨ ᱟᱨ ᱥᱟᱨᱦᱟᱣ᱾ ᱟᱨ ᱛᱮᱦᱮᱧ ᱫᱚ ᱦᱟᱸᱜ ᱚᱱᱠᱟ ᱠᱮᱴᱮᱡ ᱢᱮᱴᱮᱡ ᱵᱟᱞᱮ ᱦᱮᱡ ᱟᱠᱟᱱᱟ, ᱛᱟᱭᱚᱢ ᱫᱟᱨᱟᱢ ᱱᱤᱦᱟᱹᱛ ᱞᱮ ᱦᱤᱡᱩᱜᱼᱟ᱾ ᱟᱨ ᱟᱵᱮᱱᱟᱜ ᱡᱟᱦᱟᱸ ᱛᱤᱱᱟᱹᱜ ᱡᱩᱛᱩᱜᱼᱟ, ᱟᱵᱮᱱᱟᱜ ᱜᱩᱜᱩ ᱵᱷᱟᱹᱨᱭᱟᱹ ᱟᱞᱮ ᱦᱚᱸ ᱠᱟᱹᱴᱤᱡ ᱞᱮ ᱨᱟᱣᱟᱞ ᱠᱟᱛᱟ ᱵᱮᱱᱟ ᱜᱚᱢᱠᱮ᱾ ᱢᱟ ᱡᱚᱦᱟᱨ ᱜᱮ᱾ ᱦᱮᱸ, ᱡᱚᱦᱟᱨ ᱜᱮ᱾ ᱦᱳᱭ᱾ ᱫᱤᱥᱚᱢ ᱦᱚᱲ ᱠᱚ ᱧᱮᱞᱮᱫᱼᱟ ᱵᱚᱱ, ᱱᱩᱠᱤᱱ ᱡᱟᱦᱟᱸᱭ ᱥᱟᱢᱤ ᱥᱛᱨᱤ ᱢᱮᱱᱟᱜ ᱠᱤᱱᱟᱹ, ᱱᱩᱠᱤᱱ ᱡᱟᱦᱟᱸᱭ ᱛᱤᱨᱤ ᱡᱩᱨᱤ ᱢᱮᱱᱟᱜ ᱠᱤᱱᱟᱹ, ᱱᱩᱠᱤᱱᱟᱜ ᱠᱩᱠᱢᱩ ᱥᱟᱹᱜᱩᱱᱚᱜ ᱛᱟᱹᱠᱤᱱ ᱢᱟ ᱵᱟᱲᱮ᱾ ᱟᱨ ᱱᱩᱠᱩ ᱜᱮᱠᱚ ᱦᱩᱭᱩᱜ ᱠᱟᱱᱟ ᱫᱤᱥᱚᱢ ᱨᱮᱱ ᱵᱷᱚᱵᱤᱥᱥᱚᱛ᱾ ᱡᱟᱦᱟᱸ ᱵᱚᱱ ᱵᱟᱲᱟᱭᱟ ᱡᱮ ᱠᱷᱤᱡᱩᱨ ᱫᱟᱨᱮ ᱞᱮᱠᱟ ᱟᱵᱚᱣᱟᱜ ᱡᱤᱭᱚᱱ ᱠᱟᱱ ᱛᱟᱵᱚᱱᱟ᱾ ᱠᱷᱤᱡᱩᱨ ᱫᱟᱨᱮ ᱡᱮᱢᱚᱱ ᱯᱩᱝᱜᱲᱤᱜᱼᱟ, ᱯᱩᱝᱜᱲᱤᱜᱼᱟ, ᱟᱨ ᱵᱟᱹᱠᱤ ᱰᱷᱟᱹᱨᱣᱟᱹᱜ ᱠᱚᱫᱚ ᱡᱚᱛᱚ ᱜᱮ ᱵᱟᱹᱜᱲᱟᱹᱜ ᱠᱚᱫᱚ ᱧᱩᱨ ᱡᱟᱣᱨᱟᱜᱼᱟ᱾ ᱢᱮᱱᱠᱷᱟᱱ ᱱᱩᱠᱩ ᱜᱮ ᱦᱟᱯᱮᱱ ᱫᱤᱱ ᱨᱮᱱ ᱯᱩᱝᱲᱤ ᱞᱮᱠᱟ ᱛᱮᱠᱚ ᱞᱮᱠᱷᱟᱜ ᱛᱟᱵᱚᱱᱟ᱾ ᱢᱮᱱᱠᱷᱟᱱ ᱱᱩᱠᱩ ᱜᱤᱫᱽᱨᱟᱹ ᱠᱚᱠᱚ ᱦᱟᱨᱟ ᱵᱩᱨᱩ ᱫᱟᱲᱮᱭᱟᱜ ᱢᱟ, ᱱᱚᱝᱠᱟᱱᱟᱜ ᱤᱛᱩᱱ ᱟᱥᱲᱟ ᱠᱚ ᱟᱠᱚ ᱜᱚᱜᱚ ᱛᱟᱠᱚ ᱵᱟᱵᱟ ᱛᱟᱠᱚᱣᱟᱜ ᱡᱟᱛᱮ ᱱᱩᱠᱩ ᱠᱩᱠᱢᱩ ᱥᱟᱹᱜᱩᱱᱚᱜ ᱢᱟ ᱟᱨ ᱱᱩᱠᱩ ᱠᱚᱣᱟᱜ ᱵᱷᱚᱵᱤᱥᱥᱚᱛ ᱡᱟᱛᱮ ᱰᱤᱜᱽ ᱰᱤᱜᱽ ᱩᱱᱠᱩ ᱵᱷᱩᱨᱠᱟᱹ ᱤᱯᱤᱞ ᱞᱮᱠᱟ ᱡᱩᱞᱩᱜ ᱢᱟ᱾ ᱴᱷᱤᱠ ᱜᱮᱭᱟ, ᱢᱟ ᱟᱹᱰᱤ ᱨᱟᱹᱥᱠᱟᱹᱧ ᱵᱩᱡᱽ ᱠᱮᱜᱼᱟ᱾ ᱱᱩᱠᱤᱱᱟᱜ ᱯᱚᱨᱤᱵᱟᱨ ᱥᱟᱹᱜᱩᱱ ᱠᱚᱜ ᱢᱟ, ᱥᱩᱞᱩᱠ ᱠᱚᱜ ᱢᱟ ᱵᱟᱹᱲᱤ, ᱟᱨ ᱱᱚᱣᱟ ᱥᱠᱩᱞ ᱦᱚᱸ ᱱᱟᱯᱟᱭ ᱛᱮ ᱛᱟᱦᱮᱸ ᱠᱚᱜ ᱢᱟ᱾